ᱡᱚᱦᱟᱨ, ᱤᱧ ᱠᱟᱱᱩ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱱᱤᱛ ᱵᱚᱱ ᱧᱮᱞ ᱮᱫᱟ ᱫᱷᱟᱹᱨᱛᱤ ᱨᱮᱱᱟᱜ ᱠᱷᱚᱵᱚᱨ, ᱜᱞᱳᱵᱟᱞ ᱟᱯᱰᱮᱴ᱾ ᱯᱩᱭᱞᱩ ᱨᱮᱵᱚᱱ ᱧᱮᱞ ᱞᱮᱜᱮ ᱤᱱᱰᱤᱭᱟᱱ ᱟᱨᱢᱤ, ᱮᱭᱟᱨ ᱯᱷᱳᱨᱥ ᱟᱨ ᱤᱱᱰᱤᱭᱟᱱ ᱱᱮᱵᱷᱤ ᱨᱮᱱᱟᱜ ᱠᱷᱚᱵᱚᱨ᱾ ᱢᱤᱞᱤᱴᱟᱨᱤ ᱮᱠᱥᱟᱨᱥᱟᱭᱤᱡᱽ ᱭᱩᱫᱷ ᱟᱵᱷᱭᱟᱥ 2021 ᱱᱤᱭᱟᱹ ᱥᱮᱨᱢᱟ ᱨᱮᱱᱟᱜ 15 ᱚᱠᱴᱳᱵᱚᱨ ᱠᱷᱚᱱ ᱮᱛᱚᱦᱚᱵ ᱟᱠᱟᱱᱟ, ᱢᱩᱪᱟᱹᱫᱚᱜᱼᱟ ᱚᱠᱴᱳᱵᱚᱨ ᱪᱟᱸᱫᱳ ᱨᱮᱱᱟᱜ 29 ᱢᱟᱹᱦᱤᱛ ᱨᱮ᱾ ᱱᱚᱣᱟ ᱮᱠᱥᱟᱨᱥᱟᱭᱤᱡᱽ ᱢᱮᱱᱫᱚ ᱴᱨᱮᱱᱤᱝ ᱟᱞᱟᱥᱠᱟ ᱨᱮᱱᱟᱜ ᱡᱚᱭᱮᱱᱴ ᱵᱮᱥ ᱮᱞᱮᱱᱰᱚᱨᱯᱷ ᱨᱤᱪᱟᱨᱰᱥᱚᱱ ᱨᱮ ᱦᱩᱭ ᱞᱮᱱᱟ᱾ ᱤᱱᱰᱤᱭᱟᱱ ᱟᱨᱢᱤ ᱟᱨ ᱤᱭᱩᱱᱟᱭᱴᱮᱰ ᱥᱴᱮᱴᱥ ᱨᱮᱱ ᱟᱨᱢᱤ ᱢᱤᱫ ᱥᱟᱶᱛᱮ ᱥᱮᱞᱮᱫ ᱠᱟᱛᱮ ᱱᱚᱣᱟ ᱮᱠᱥᱟᱨᱥᱟᱭᱤᱡᱽ ᱠᱚ ᱠᱚᱨᱟᱣ ᱮᱫᱟ᱾ ᱤᱱᱰᱤᱭᱟ ᱨᱮᱱ 350, 350 ᱜᱚᱴᱟᱝ ᱯᱷᱟᱹᱫ ᱱᱚᱣᱟ ᱮᱠᱥᱟᱨᱥᱟᱭᱤᱡᱽ ᱨᱮ ᱫᱟᱣ ᱠᱚ ᱦᱟᱛᱟᱣ ᱮᱫᱟ᱾ 2001 ᱥᱮᱨᱢᱟ ᱨᱮᱱᱟᱜ ᱡᱟᱱᱩᱣᱟᱨᱤ ᱪᱟᱸᱫᱳ ᱠᱷᱚᱱ ᱱᱚᱣᱟ ᱭᱩᱫᱷ ᱟᱵᱷᱭᱟᱥ ᱮᱛᱚᱦᱚᱵ ᱞᱮᱱᱟ ᱤᱱᱰᱤᱭᱟ ᱟᱨ ᱤᱭᱩᱱᱟᱭᱴᱮᱰ ᱥᱴᱮᱴᱥ ᱚᱯᱷ ᱟᱢᱮᱨᱤᱠᱟ ᱢᱩᱫᱽᱨᱮ᱾ ᱫᱷᱟᱹᱨᱛᱤ ᱨᱮ ᱡᱟᱦᱟᱸ ᱞᱮᱠᱟ ᱠᱟᱹᱭᱡᱟᱹ ᱠᱷᱟᱹᱯᱟᱹᱨᱤ ᱪᱟᱞᱟᱜ ᱠᱟᱱᱟ, ᱫᱤᱥᱚᱢ ᱫᱤᱥᱚᱢ ᱢᱩᱫᱽᱨᱮ ᱡᱟᱦᱟᱸ ᱞᱮᱠᱟ ᱴᱮᱨᱚᱨᱤᱥᱴᱟᱜ ᱜᱚᱛᱤᱵᱤᱫᱷᱤ ᱵᱟᱹᱲᱛᱤᱜ ᱠᱟᱱᱟ, ᱡᱟᱦᱟᱸ ᱞᱮᱠᱟ ᱦᱤᱝᱥᱟᱹ ᱵᱟᱹᱲᱛᱤᱜ ᱠᱟᱱᱟ, ᱤᱱᱰᱤᱭᱟ ᱫᱤᱥᱚᱢ ᱦᱚᱸ ᱥᱚᱪᱮᱛᱚᱱ ᱨᱮ ᱢᱮᱱᱟᱜ ᱠᱚᱣᱟ᱾ ᱪᱮᱫᱟᱜ ᱥᱮ ᱵᱟᱝ ᱯᱷᱟᱨᱥᱴ ᱣᱟᱨᱞᱰ ᱣᱟᱨ ᱟᱨ ᱥᱮᱠᱮᱱᱰ ᱣᱟᱨᱞᱰ ᱣᱟᱨ ᱛᱟᱭᱚᱢ ᱛᱷᱟᱨᱰ ᱣᱟᱨᱞᱰ ᱣᱟᱨ ᱡᱮ ᱵᱟᱝ ᱦᱩᱭᱩᱜᱼᱟ, ᱚᱱᱟ ᱞᱟᱹᱭ ᱢᱩᱥᱠᱤᱞ ᱜᱮᱭᱟ᱾ ᱟᱨ ᱚᱱᱟ ᱠᱷᱟᱹᱛᱤᱨ ᱜᱮ ᱮᱴᱟᱜ ᱫᱤᱥᱚᱢ ᱥᱟᱞᱟᱜ ᱥᱟᱹᱜᱟᱹᱭ ᱠᱮᱴᱮᱡ ᱠᱚ ᱫᱚᱦᱚ ᱟᱹᱜᱩᱭᱮᱫᱟ ᱤᱱᱰᱤᱭᱟ᱾ ᱟᱨᱚ ᱡᱟᱦᱟᱸ ᱮᱠᱥᱟᱨᱥᱟᱭᱤᱡᱽ ᱱᱤᱭᱟᱹ ᱥᱮᱨᱢᱟ ᱦᱩᱭ ᱟᱠᱟᱱᱟ, ᱚᱱᱟ ᱠᱚᱫᱚ ᱵᱚᱡᱽᱨᱚ ᱯᱨᱚᱦᱟᱨ ᱤᱱᱰᱤᱭᱟ ᱟᱨ ᱤᱭᱩᱱᱟᱭᱴᱮᱰ ᱥᱴᱮᱴᱥ ᱚᱯᱷ ᱟᱢᱮᱨᱤᱠᱟ ᱢᱩᱫᱽᱨᱮ᱾ ᱱᱚᱣᱟ ᱫᱚ ᱱᱤᱭᱟᱹ ᱥᱮᱨᱢᱟ ᱨᱮᱱᱟᱜ ᱢᱟᱨᱪ ᱪᱟᱸᱫᱳ ᱨᱮ ᱦᱩᱭ ᱞᱮᱱᱟ ᱦᱤᱢᱟᱪᱚᱞ ᱯᱨᱚᱫᱮᱥ ᱨᱮ᱾ ᱵᱟᱱᱟᱨ ᱫᱤᱥᱚᱢ ᱢᱩᱫᱽᱨᱮ ᱭᱩᱫᱷ ᱟᱵᱷᱭᱟᱥ ᱦᱚᱸ ᱦᱩᱭ ᱞᱮᱱᱟ ᱨᱟᱡᱚᱥᱛᱷᱟᱱ ᱯᱚᱱᱚᱛ ᱨᱮᱱᱟᱜ ᱵᱤᱠᱟᱱᱮᱨ ᱨᱮ᱾ ᱤᱠᱥ ᱰᱮᱡᱟᱨᱴ ᱱᱟᱭᱤᱴ 21 ᱦᱩᱭ ᱞᱮᱱᱟ ᱤᱱᱰᱤᱭᱟ ᱟᱨ ᱯᱷᱨᱟᱱᱥ ᱢᱩᱫᱽᱨᱮ᱾ ᱱᱚᱣᱟ ᱫᱚ ᱯᱷᱮᱢᱟᱥ ᱨᱟᱯᱷᱮᱞ ᱮᱭᱟᱨᱠᱨᱟᱯᱷᱴ ᱨᱮᱱᱟᱜ ᱴᱨᱮᱱᱤᱝ ᱛᱟᱦᱮᱸ ᱠᱟᱱᱟ᱾ ᱰᱟᱥᱴᱞᱤᱠ ᱮᱠᱥᱟᱨᱥᱟᱭᱤᱡᱽ ᱦᱩᱭ ᱞᱮᱱᱟ ᱤᱱᱰᱤᱭᱟ ᱟᱨ ᱩᱡᱵᱮᱠᱤᱥᱛᱟᱱ ᱢᱩᱫᱽᱨᱮ ᱩᱛᱛᱚᱨᱟᱠᱷᱚᱸᱰ ᱯᱚᱱᱚᱛ ᱨᱮᱱᱟᱜ ᱨᱟᱱᱤᱠᱷᱮᱛ ᱨᱮ᱾ ᱠᱷᱟᱱᱡᱟᱨ ᱮᱠᱥᱟᱨᱥᱟᱭᱤᱡᱽ ᱦᱩᱭ ᱞᱮᱱᱟ ᱠᱤᱨᱜᱤᱡᱥᱛᱟᱱ ᱥᱟᱞᱟᱜ ᱵᱤᱥᱠᱮᱠ ᱨᱮ᱾ India France naval exercise Varuna, air force exercise Garuda ᱟᱨ ᱡᱚᱭᱮᱱᱴ ᱢᱤᱞᱤᱴᱟᱨᱤ ᱮᱠᱥᱟᱨᱥᱟᱭᱤᱡᱽ ᱥᱚᱠᱛᱤ ᱦᱚᱸ ᱦᱩᱭ ᱞᱮᱱᱟ᱾ ᱥᱨᱤᱞᱚᱝᱠᱟ ᱥᱟᱞᱟᱜ ᱢᱤᱛᱨᱚ ᱥᱚᱠᱛᱤ ᱦᱩᱭ ᱞᱮᱱᱟ᱾ ᱵᱟᱝᱞᱟᱫᱮᱥ ᱥᱟᱞᱟᱜ ᱥᱚᱠᱛᱤ ᱚᱜᱨᱚᱥᱮᱱᱟ ᱢᱮᱱᱛᱮ ᱮᱠᱥᱟᱨᱥᱟᱭᱤᱡᱽ ᱦᱩᱭ ᱞᱮᱱᱟ ᱵᱟᱝᱞᱟᱫᱮᱥ ᱨᱮᱜᱮ᱾ ᱯᱷᱮᱢᱟᱥ ᱢᱟᱞᱟᱵᱟᱨ exercise India, United states of America, Australia ᱟᱨ ᱡᱟᱯᱟᱱ ᱢᱩᱫᱽᱨᱮ ᱦᱩᱭ ᱞᱮᱱᱟ᱾ ᱟᱨᱦᱚᱸ ᱚᱱᱠᱟᱜᱮ ᱠᱤᱪᱷᱤᱜᱟᱱ ᱡᱚᱭᱮᱱᱴ ᱮᱠᱥᱟᱨᱥᱟᱭᱤᱡᱽ ᱦᱩᱭ ᱟᱠᱟᱱᱟ᱾ ᱡᱟᱦᱟᱸᱭ ᱫᱤᱥᱚᱢ ᱠᱚ ᱥᱟᱞᱟᱜ ᱮᱠᱥᱟᱨᱥᱟᱭᱤᱡᱽ ᱦᱩᱭ ᱟᱠᱟᱱᱟ, ᱩᱱᱠᱩ ᱥᱟᱱᱟᱢ ᱥᱟᱞᱟᱜ ᱜᱮ ᱵᱷᱟᱜᱮ ᱥᱟᱹᱜᱟᱹᱭ ᱠᱚ ᱫᱚᱦᱚ ᱟᱹᱜᱩᱭᱮᱫᱟ ᱤᱱᱰᱤᱭᱟ᱾ ᱱᱤᱭᱟᱹ ᱥᱮᱨᱢᱟ ᱫᱷᱟᱹᱨᱛᱤ ᱨᱮᱱᱟᱜ ᱡᱚᱛᱚ ᱠᱷᱚᱱ ᱢᱟᱨᱟᱝ ᱥᱤᱨᱯᱟᱹ ᱱᱳᱵᱮᱞ ᱯᱨᱟᱭᱤᱡᱽ ᱨᱮᱱ ᱣᱤᱱᱟᱨᱟᱜ ᱧᱩᱛᱩᱢ ᱠᱚ ᱞᱟᱹᱭ ᱥᱚᱫᱚᱨ ᱟᱠᱟᱫᱟ ᱱᱚᱨᱣᱮᱡᱤᱭᱟᱱ ᱱᱳᱵᱮᱞ ᱠᱚᱢᱤᱴᱤ᱾ ᱣᱤᱱᱟᱨ ᱠᱚ ᱞᱟᱹᱜᱤᱫ ᱯᱨᱟᱭᱤᱡᱽ ᱢᱟᱱᱤ ᱢᱮᱱᱟᱜᱼᱟ 9 ᱢᱤᱞᱤᱭᱚᱱ ᱥᱩᱭᱰᱤᱥ ᱠᱨᱳᱱᱟ, ᱡᱟᱦᱟᱸ ᱫᱚ ᱟᱵᱚᱣᱟᱜ ᱤᱱᱰᱤᱭᱟᱱ ᱠᱟᱨᱮᱱᱥᱤ ᱨᱮ 7 ᱠᱳᱴᱤ 83 ᱞᱟᱠᱷ ᱴᱟᱠᱟ᱾ ᱱᱤᱛ ᱵᱚᱱ ᱧᱮᱞ ᱞᱮᱜᱮ ᱚᱠᱚᱭ ᱱᱤᱭᱟᱹ ᱥᱮᱨᱢᱟ ᱨᱮᱱᱟᱜ ᱥᱤᱨᱯᱟᱹ ᱠᱚ ᱧᱟᱢ ᱠᱮᱫᱟ᱾ ᱛᱟᱱᱡᱟᱱᱤᱭᱟ ᱨᱮᱱ ᱱᱳᱵᱮᱞᱤᱥᱴ ᱟᱵᱫᱩᱞ ᱨᱟᱡᱟᱠ ᱜᱩᱨᱱᱟ ᱞᱤᱴᱟᱨᱮᱪᱟᱨ ᱨᱮ ᱱᱤᱭᱟᱹ ᱥᱮᱨᱢᱟ ᱱᱳᱵᱮᱞ ᱯᱨᱟᱭᱤᱡᱽ ᱮ ᱧᱟᱢ ᱠᱮᱫᱟ᱾ ᱨᱟᱥᱤᱭᱟ ᱨᱮᱱ ᱡᱟᱨᱱᱟᱞᱤᱥᱴ ᱟᱨ ᱴᱤᱵᱷᱤ ᱯᱨᱮᱡᱮᱱᱴᱟᱨ ᱰᱤᱢᱤᱴᱨᱤ ᱢᱩᱨᱟᱴᱚᱵᱷ ᱯᱤᱥ ᱯᱨᱟᱭᱤᱡᱽ ᱧᱟᱢ ᱠᱮᱫᱟᱭ ᱱᱤᱭᱟᱹ ᱥᱮᱨᱢᱟ᱾ ᱯᱷᱤᱞᱤᱯᱤᱱᱳ ᱟᱢᱮᱨᱤᱠᱟᱱ ᱡᱟᱨᱱᱟᱞᱤᱥᱴ ᱟᱨ ᱚᱛᱷᱚᱨ ᱢᱟᱨᱤᱭᱟ ᱨᱮᱥᱟ, ᱩᱱᱤ ᱦᱚᱸ ᱯᱤᱥ ᱯᱨᱟᱭᱤᱡᱽ ᱮ ᱧᱟᱢ ᱠᱮᱫᱟᱭ ᱱᱤᱭᱟᱹ ᱥᱮᱨᱢᱟ᱾ ᱡᱟᱨᱢᱟᱱᱤ ᱨᱮᱱ ᱳᱥᱮᱱᱳᱜᱨᱟᱯᱷᱟᱨ ᱟᱨ ᱠᱞᱟᱭᱢᱮᱴ ᱢᱚᱰᱩᱞᱟᱨ ᱠᱞᱚᱥ ᱦᱮᱥᱮᱞᱢᱮᱱ ᱯᱷᱤᱡᱤᱠᱥ ᱨᱮ ᱱᱳᱵᱮᱞ ᱯᱨᱟᱭᱤᱡᱽ ᱮ ᱧᱟᱢ ᱠᱮᱫᱟ᱾ ᱤᱴᱟᱞᱤ ᱨᱮᱱ ᱛᱷᱤᱳᱨᱮᱴᱤᱠᱟᱞ ᱯᱷᱤᱡᱤᱥᱤᱥᱴ ᱡᱤᱭᱳᱨᱡᱤᱭᱳ ᱯᱟᱨᱥᱤ ᱦᱚᱸ ᱯᱷᱤᱡᱤᱠᱥ ᱨᱮ ᱱᱤᱭᱟᱹ ᱥᱮᱨᱢᱟ ᱱᱳᱵᱮᱞ ᱯᱨᱟᱭᱤᱡᱽ ᱮ ᱧᱟᱢ ᱠᱮᱫᱟ᱾ ᱡᱟᱯᱟᱱᱤᱡᱽ ᱟᱢᱮᱨᱤᱠᱟᱱ ᱢᱮᱴᱤᱭᱳᱨᱳᱞᱚᱡᱤᱥᱴ ᱟᱨ ᱠᱞᱟᱭᱢᱮᱴᱳᱞᱚᱡᱤᱥᱴ ᱥᱩᱠᱩᱨᱳ ᱢᱟᱱᱟᱵᱮ ᱦᱚᱸ ᱯᱷᱤᱡᱤᱠᱥ ᱨᱮ ᱱᱳᱵᱮᱞ ᱯᱨᱟᱭᱤᱡᱽ ᱮ ᱧᱟᱢ ᱠᱮᱫᱟ᱾ ᱟᱢᱮᱨᱤᱠᱟ ᱨᱮᱱ ᱢᱚᱰᱤᱭᱩᱞᱟᱨ ᱵᱟᱭᱳᱞᱚᱡᱤᱥᱴ, ᱱᱤᱭᱩᱨᱳᱥᱟᱭᱮᱱᱴᱤᱥᱴ ᱟᱨᱰᱮᱱ ᱯᱟᱴᱟᱯᱳᱴᱤᱭᱟᱱ ᱯᱷᱤᱡᱤᱭᱳᱞᱚᱡᱤ ᱚᱯᱷ ᱢᱮᱰᱤᱥᱤᱱ ᱨᱮ ᱱᱳᱵᱮᱞ ᱯᱨᱟᱭᱤᱡᱽ ᱮ ᱧᱟᱢ ᱠᱮᱫᱟ᱾ ᱟᱨ ᱢᱤᱫ ᱟᱢᱮᱨᱤᱠᱟᱱ ᱯᱷᱤᱡᱤᱭᱳᱞᱚᱡᱤᱥᱴ ᱰᱮᱵᱷᱤᱰ ᱡᱩᱞᱤᱭᱟᱥ ᱯᱷᱤᱡᱤᱭᱳᱞᱚᱡᱤ ᱚᱯᱷ ᱢᱮᱰᱤᱥᱤᱱ ᱨᱮ ᱱᱳᱵᱮᱞ ᱯᱨᱟᱭᱤᱡᱽ ᱧᱟᱢ ᱠᱮᱫᱟ᱾ ᱡᱟᱨᱢᱟᱱᱤ ᱨᱮᱱ ᱠᱮᱢᱤᱥᱴ ᱵᱮᱧᱡᱟᱢᱤᱱ ᱞᱤᱥᱴ ᱠᱮᱢᱤᱥᱴᱨᱤ ᱨᱮ ᱱᱳᱵᱮᱞ ᱯᱨᱟᱭᱤᱡᱽ ᱧᱟᱢ ᱠᱮᱫᱟᱭ ᱱᱤᱭᱟᱹ ᱥᱮᱨᱢᱟ᱾ ᱥᱠᱚᱴᱞᱮᱱᱰ ᱨᱮᱱ ᱠᱮᱢᱤᱥᱴ ᱰᱮᱵᱷᱤᱰ ᱢᱮᱠᱢᱤᱞᱟᱱ ᱦᱚᱸ ᱠᱮᱢᱤᱥᱴᱨᱤ ᱨᱮ ᱱᱳᱵᱮᱞ ᱯᱨᱟᱭᱤᱡᱽ ᱧᱟᱢ ᱠᱮᱫᱟᱭ᱾ ᱰᱟᱪ ᱟᱢᱮᱨᱤᱠᱟᱱ ᱤᱠᱳᱱᱚᱢᱤᱥᱴ ᱜᱩᱭᱰᱳ ᱤᱢᱵᱮᱱᱥ ᱤᱠᱳᱱᱚᱢᱤᱠ ᱥᱟᱭᱮᱱᱥ ᱨᱮ ᱱᱳᱵᱮᱞ ᱯᱨᱟᱭᱤᱡᱽ ᱧᱟᱢ ᱠᱮᱫᱟ᱾ ᱠᱮᱱᱟᱰᱤᱭᱟᱱ ᱟᱢᱮᱨᱤᱠᱟᱱ ᱞᱮᱵᱚᱨ ᱤᱠᱳᱱᱚᱢᱤᱥᱴ ᱰᱮᱵᱷᱤᱰ ᱠᱟᱨᱰ, ᱩᱱᱤ ᱦᱚᱸ ᱤᱠᱳᱱᱚᱢᱤᱠ ᱥᱟᱭᱮᱱᱥ ᱨᱮ ᱱᱳᱵᱮᱞ ᱯᱨᱟᱭᱤᱡᱽ ᱧᱟᱢ ᱠᱮᱫᱟᱭ᱾ ᱟᱨ ᱡᱚᱥᱩᱣᱟ ᱮᱝᱜᱨᱤᱥᱴ, ᱩᱱᱤ ᱦᱚᱸ ᱱᱳᱵᱮᱞ ᱯᱨᱟᱭᱤᱡᱽ ᱧᱟᱢ ᱠᱮᱫᱟᱭ᱾ ᱩᱱᱤ ᱫᱚ ᱤᱥᱨᱟᱭᱮᱞ ᱟᱢᱮᱨᱤᱠᱟᱱ ᱤᱠᱳᱱᱚᱢᱤᱥᱴ ᱠᱟᱱᱟᱭ, ᱩᱱᱤ ᱦᱚᱸ ᱱᱚᱣᱟ ᱥᱟᱵᱡᱮᱠᱴ ᱨᱮᱜᱮ ᱱᱳᱵᱮᱞ ᱯᱨᱟᱭᱤᱡᱽ ᱮ ᱧᱟᱢ ᱠᱮᱫᱟᱭ᱾ ᱤᱱᱰᱤᱭᱟ ᱨᱮ ᱱᱤᱛ ᱫᱷᱟᱹᱵᱤᱡ ᱛᱮ ᱡᱟᱦᱟᱸᱭ ᱱᱳᱵᱮᱞ ᱯᱨᱟᱭᱤᱡᱽ ᱠᱚ ᱧᱟᱢ ᱠᱮᱫᱟ, ᱢᱮᱱᱫᱚ ᱱᱤᱭᱟᱹ ᱥᱮᱨᱢᱟ ᱵᱟᱠᱚ ᱧᱟᱢ ᱠᱮᱫᱟ, ᱯᱳᱭᱞᱳ ᱧᱟᱢ ᱞᱮᱫᱟᱭ ᱨᱚᱵᱤᱱᱫᱨᱚᱱᱟᱛᱷ ᱴᱮᱜᱳᱨ 1913 ᱨᱮ᱾ ᱩᱱᱤ ᱫᱚ ᱞᱤᱴᱟᱨᱮᱪᱟᱨ ᱥᱟᱵᱡᱮᱠᱴ ᱨᱮ ᱯᱳᱭᱞᱳ ᱵᱷᱟᱨᱚᱛ ᱫᱤᱥᱚᱢ ᱨᱮ ᱱᱳᱵᱮᱞ ᱯᱨᱟᱭᱤᱡᱽ ᱧᱟᱢ ᱞᱮᱫᱟᱭ᱾ ᱤᱱᱟᱹ ᱛᱟᱭᱚᱢ ᱟᱵᱚᱨᱮᱱ ᱥᱟᱭᱮᱱᱴᱤᱥᱴ ᱥᱤ ᱵᱷᱤ ᱨᱟᱢᱟᱱ ᱯᱷᱤᱡᱤᱠᱥ ᱨᱮ 1930 ᱨᱮ ᱱᱳᱵᱮᱞ ᱯᱨᱟᱭᱤᱡᱽ ᱧᱟᱢ ᱞᱮᱫᱟᱭ᱾ ᱦᱚᱨᱜᱳᱵᱤᱱᱫ ᱠᱷᱩᱨᱟᱱᱟ, ᱡᱟᱦᱟᱸᱭ ᱢᱮᱰᱤᱥᱤᱱ ᱮᱠᱥᱯᱟᱨᱴ ᱛᱟᱦᱮᱸ ᱠᱟᱱᱟ, 1968 ᱨᱮ ᱩᱱᱤ ᱦᱚᱸ ᱱᱳᱵᱮᱞ ᱯᱨᱟᱭᱤᱡᱽ ᱧᱟᱢ ᱞᱮᱫᱟᱭ᱾ ᱯᱳᱭᱞᱳ ᱛᱤᱨᱞᱟᱹ, ᱤᱱᱰᱤᱭᱟᱱ ᱛᱤᱨᱞᱟᱹ ᱦᱤᱥᱟᱹᱵ ᱛᱮ ᱱᱳᱵᱮᱞ ᱯᱤᱥ ᱯᱨᱟᱭᱤᱡᱽ ᱧᱟᱢ ᱞᱮᱫᱟᱭ ᱢᱟᱫᱟᱨ ᱴᱮᱨᱮᱥᱟ, ᱚᱱᱟ ᱫᱚ 1979᱾ ᱥᱩᱵᱨᱟᱢᱚᱱᱤᱭᱟᱢ ᱪᱚᱱᱫᱨᱚᱥᱮᱠᱷᱚᱨ, ᱩᱱᱤ ᱦᱚᱸ ᱥᱟᱭᱮᱱᱴᱤᱥᱴ ᱠᱟᱱᱟᱭ, ᱯᱷᱤᱡᱤᱠᱥ ᱨᱮ 1983 ᱨᱮ ᱩᱱᱤ ᱦᱚᱸ ᱱᱚᱣᱟ ᱥᱤᱨᱯᱟᱹᱭ ᱦᱟᱢᱮᱴ ᱞᱮᱫᱟ᱾ ᱯᱷᱮᱢᱟᱥ ᱤᱠᱳᱱᱚᱢᱤᱥᱴ ᱚᱢᱚᱨᱛᱭᱚ ᱥᱮᱱ ᱤᱠᱳᱱᱚᱢᱤᱠᱥ ᱨᱮ 1998 ᱨᱮ ᱱᱩᱭ ᱦᱚᱸ ᱚᱱᱟ ᱥᱤᱨᱯᱟᱹᱭ ᱦᱟᱢᱮᱴ ᱞᱮᱫᱟ᱾ ᱵᱷᱮᱝᱠᱟᱴᱨᱟᱢᱟᱱ ᱨᱟᱢᱟᱠᱨᱤᱥᱱᱟᱱ ᱠᱮᱢᱮᱥᱴᱨᱤ ᱥᱟᱛᱟᱢ ᱨᱮ ᱩᱱᱤ 2009 ᱨᱮ ᱱᱚᱣᱟ ᱥᱤᱨᱯᱟᱹᱭ ᱦᱟᱢᱮᱴ ᱞᱮᱫᱟ᱾ ᱟᱨ ᱢᱤᱫ ᱯᱤᱥ ᱯᱨᱟᱭᱤᱡᱽ, ᱡᱟᱦᱟᱸᱭ ᱱᱳᱵᱮᱞ ᱯᱤᱥ ᱯᱨᱟᱭᱤᱡᱽ ᱧᱟᱢ ᱠᱟᱫᱟ ᱠᱟᱭᱞᱟᱥ ᱥᱚᱛᱭᱟᱨᱛᱷᱤ, 2014 ᱨᱮ ᱩᱱᱤ ᱦᱚᱸ ᱱᱚᱣᱟ ᱥᱤᱨᱯᱟᱹᱭ ᱦᱟᱢᱮᱴ ᱞᱮᱫᱟ᱾ ᱤᱠᱳᱱᱚᱢᱤᱥᱴ, ᱟᱨ ᱢᱤᱫ ᱤᱱᱰᱤᱭᱟ ᱨᱮᱱ ᱤᱠᱳᱱᱚᱢᱤᱥᱴ ᱚᱵᱷᱤᱡᱤᱛ ᱵᱮᱱᱟᱨᱡᱤ 2019 ᱨᱮ ᱩᱱᱤ ᱦᱚᱸ ᱱᱚᱣᱟ ᱱᱳᱵᱮᱞ ᱯᱨᱟᱭᱤᱡᱽ ᱮ ᱧᱟᱢ ᱞᱮᱫᱟᱭ᱾ ᱤᱱᱟᱹ ᱛᱟᱭᱚᱢ ᱱᱤᱛ ᱦᱟᱹᱵᱤᱡ ᱦᱚᱸ ᱚᱠᱚᱭ ᱤᱱᱰᱤᱭᱟᱱ ᱦᱚᱸ ᱟᱹᱣᱨᱤ ᱠᱚ ᱧᱟᱢᱟ ᱱᱳᱵᱮᱞ ᱯᱨᱟᱭᱤᱡᱽ᱾ ᱠᱳᱞ ᱥᱚᱨᱴᱮᱡᱽ, ᱢᱮᱱᱫᱚ ᱠᱚᱭᱞᱟ ᱨᱮᱱᱟᱜ ᱟᱱᱟᱴ ᱠᱷᱟᱹᱛᱤᱨ ᱤᱞᱮᱠᱴᱨᱤᱥᱤᱴᱤ ᱠᱨᱟᱭᱥᱤᱥ ᱧᱮᱞ ᱧᱟᱢᱚᱜ ᱠᱟᱱᱟ ᱫᱤᱥᱚᱢ ᱨᱮ᱾ ᱵᱟᱱ ᱟᱨ ᱫᱟᱜ ᱡᱚᱢᱟᱭᱮᱛ ᱦᱩᱭ ᱠᱷᱟᱹᱛᱤᱨ ᱜᱮ ᱠᱚᱭᱞᱟ ᱨᱮᱱᱟᱜ ᱯᱨᱚᱰᱟᱠᱥᱚᱱ ᱦᱚᱸ ᱠᱚᱢ ᱟᱠᱟᱱᱟ ᱱᱤᱭᱟᱹ ᱥᱮᱨᱢᱟ᱾ ᱚᱱᱫᱷᱨᱚᱯᱨᱚᱫᱮᱥ ᱥᱚᱨᱠᱟᱨ ᱟᱸᱫᱮ ᱠᱚ ᱮᱢ ᱟᱠᱟᱫᱟ ᱟᱹᱭᱩᱵ 6 ᱴᱟᱲᱟᱝ ᱚᱠᱛᱚ ᱯᱚᱨᱮ ᱠᱷᱚᱱ ᱯᱚᱱᱚᱛ ᱨᱮᱱᱟᱜ ᱥᱟᱱᱟᱢ ᱚᱲᱟᱜ ᱨᱮ ᱮᱥᱤ, ᱮᱭᱟᱨ ᱠᱚᱱᱰᱤᱥᱚᱱ ᱚᱯᱷ ᱛᱟᱦᱮᱱᱟ, ᱪᱮᱫᱟᱜ ᱥᱮ ᱵᱟᱝ ᱩᱱᱟᱹᱜ ᱤᱞᱮᱠᱴᱨᱤᱥᱤᱴᱤ ᱥᱟᱯᱞᱟᱭ ᱵᱟᱝ ᱠᱚ ᱮᱢ ᱫᱟᱲᱮᱭᱟᱜ ᱠᱟᱱᱟ᱾ ᱨᱟᱡᱚᱥᱛᱷᱟᱱ ᱟᱨ ᱯᱟᱧᱡᱟᱵᱽ ᱥᱚᱨᱠᱟᱨ ᱦᱚᱸ ᱫᱤᱱᱟᱹᱢ 2-3 ᱴᱟᱲᱟᱝ ᱯᱟᱣᱟᱨ ᱠᱟᱴ ᱨᱮᱱᱟᱜ ᱠᱟᱛᱷᱟ ᱠᱚ ᱢᱮᱱ ᱟᱠᱟᱫᱟ᱾ ᱵᱤᱦᱟᱨ, ᱡᱷᱟᱲᱠᱷᱚᱸᱰ ᱨᱮᱱᱟᱜ ᱠᱤᱪᱷᱤ ᱠᱤᱪᱷᱤ ᱴᱚᱴᱷᱟ ᱠᱚᱨᱮ 5-6 ᱴᱟᱲᱟᱝ ᱫᱷᱟᱹᱵᱤᱡ ᱠᱟᱨᱮᱱᱴ ᱵᱟᱝ ᱛᱟᱦᱮᱱ ᱠᱟᱱᱟ᱾ ᱥᱩᱫᱷᱩ ᱤᱱᱰᱤᱭᱟ ᱨᱮᱫᱚ ᱵᱟᱝ, ᱜᱚᱴᱟ ᱫᱷᱟᱹᱨᱛᱤ ᱨᱮ ᱠᱚᱭᱞᱟ ᱨᱮᱱᱟᱜ ᱟᱱᱟᱴ ᱧᱮᱞ ᱧᱟᱢᱚᱜ ᱠᱟᱱᱟ᱾ ᱠᱤᱪᱷᱤ ᱢᱟᱦᱟ ᱢᱟᱲᱟᱝ ᱪᱟᱭᱱᱟ ᱫᱤᱥᱚᱢ ᱨᱮᱱᱟᱜ ᱟᱭᱢᱟ ᱴᱚᱴᱷᱟ ᱨᱮ ᱯᱟᱣᱟᱨ ᱠᱟᱴ ᱢᱮᱱᱫᱚ ᱠᱟᱨᱮᱱᱴ ᱵᱟᱝ ᱛᱟᱦᱮᱸ ᱠᱟᱱ ᱠᱷᱟᱹᱛᱤᱨ ᱟᱭᱢᱟ ᱦᱚᱲ ᱞᱤᱯᱷᱴ ᱛᱮᱠᱚ ᱟᱴᱚᱠ ᱞᱮᱱᱟ᱾ ᱪᱟᱭᱱᱟ ᱚᱥᱴᱨᱮᱞᱤᱭᱟ ᱴᱷᱮᱱ ᱠᱷᱚᱱ ᱠᱚᱭᱞᱟ ᱦᱟᱛᱟᱣ ᱠᱚ ᱵᱚᱱᱫ ᱟᱠᱟᱫᱟ, ᱠᱟᱨᱚᱱ ᱚᱥᱴᱨᱮᱞᱤᱭᱟ ᱫᱚ ᱰᱤᱢᱟᱱᱰ ᱞᱮᱫᱟ ᱪᱟᱭᱱᱟ ᱪᱮᱛᱟᱱ ᱠᱳᱨᱳᱱᱟ ᱵᱷᱟᱭᱨᱟᱥ ᱤᱫᱤ ᱠᱟᱛᱮ ᱤᱱᱠᱣᱟᱭᱨᱤ ᱦᱩᱭᱩᱜ ᱢᱟ᱾ ᱚᱱᱟ ᱯᱚᱨᱮ ᱠᱷᱚᱱ ᱜᱮ ᱪᱟᱭᱱᱟ ᱨᱮ ᱠᱚᱭᱞᱟ ᱨᱮᱱᱟᱜ ᱟᱱᱟᱴ ᱧᱮᱞ ᱧᱟᱢ ᱟᱠᱟᱱᱟ᱾ ᱪᱟᱭᱱᱟ ᱟᱨ ᱤᱱᱰᱤᱭᱟ ᱨᱮᱜᱮ ᱡᱚᱛᱚ ᱠᱷᱚᱱ ᱡᱟᱹᱥᱛᱤ ᱠᱚᱭᱞᱟ ᱵᱮᱱᱟᱜᱼᱟ᱾ ᱵᱟᱱᱟᱨ ᱫᱤᱥᱚᱢ ᱨᱮᱜᱮ ᱡᱚᱛᱚ ᱠᱷᱚᱱ ᱡᱟᱹᱥᱛᱤ ᱠᱚᱭᱞᱟ ᱵᱮᱵᱚᱦᱟᱨᱚᱜᱼᱟ ᱟᱨ ᱡᱚᱛᱚ ᱠᱷᱚᱱ ᱡᱟᱹᱥᱛᱤ ᱠᱚᱭᱞᱟ ᱦᱚᱸ ᱵᱟᱨᱦᱮ ᱫᱤᱥᱚᱢ ᱠᱷᱚᱱ ᱡᱟᱹᱥᱛᱤ ᱠᱤᱱ ᱠᱤᱨᱤᱧ ᱟᱹᱜᱩᱭᱟ ᱪᱟᱭᱱᱟ ᱟᱨ ᱤᱱᱰᱤᱭᱟ᱾ ᱱᱤᱱᱟᱹᱜ ᱜᱮ ᱠᱚᱭᱞᱟ ᱨᱮᱱᱟᱜ ᱰᱤᱢᱟᱱᱰ ᱱᱚᱣᱟ ᱵᱟᱨᱭᱟ ᱫᱤᱥᱚᱢ ᱨᱮ, ᱡᱟᱦᱟᱸ ᱠᱚᱭᱞᱟ ᱤᱱᱰᱤᱭᱟ ᱫᱤᱥᱚᱢ ᱨᱮ ᱵᱮᱵᱚᱦᱟᱨᱚᱜᱼᱟ, ᱚᱱᱟ ᱢᱩᱫᱽᱨᱮ 73% ᱠᱚᱭᱞᱟ ᱵᱮᱱᱟᱜᱼᱟ ᱤᱱᱰᱤᱭᱟ ᱨᱮ ᱟᱨ 27% ᱵᱟᱨᱦᱮ ᱫᱤᱥᱚᱢ ᱠᱷᱚᱱ ᱟᱹᱜᱩ ᱦᱩᱭᱩᱜ ᱛᱟᱠᱚᱣᱟ᱾ ᱫᱤᱥᱚᱢ ᱨᱮ ᱞᱚᱠᱰᱟᱣᱩᱱ ᱠᱷᱟᱹᱛᱤᱨ ᱤᱠᱳᱱᱚᱢᱤ ᱦᱚᱸ ᱟᱬᱜᱚ ᱞᱮᱱᱟ ᱟᱨ ᱯᱟᱣᱟᱨ ᱨᱮᱱᱟᱜ ᱰᱤᱢᱟᱱᱰ ᱦᱚᱸ ᱚᱱᱟ ᱠᱷᱟᱹᱛᱤᱨ ᱠᱚᱢ ᱞᱮᱱᱟ᱾ ᱞᱚᱠᱰᱟᱣᱩᱱ ᱨᱟᱠᱟᱵ ᱛᱟᱭᱱᱚᱢ ᱯᱟᱣᱟᱨ ᱟᱨ ᱤᱞᱮᱠᱴᱨᱤᱥᱤᱴᱤ ᱨᱮᱱᱟᱜ ᱰᱤᱢᱟᱱᱰ ᱦᱚᱸ ᱵᱟᱹᱲᱛᱤ ᱟᱠᱟᱱᱟ᱾ 70% ᱤᱞᱮᱠᱴᱨᱤᱥᱤᱴᱤ ᱛᱮᱭᱟᱨᱚᱜᱼᱟ ᱠᱚᱭᱞᱟ ᱛᱮ᱾ ᱵᱤᱫᱮᱥ ᱨᱮ ᱠᱚᱭᱞᱟ ᱨᱮᱱᱟᱜ ᱜᱚᱱᱚᱝ ᱵᱟᱹᱲᱛᱤᱜ ᱠᱟᱱ ᱠᱷᱟᱹᱛᱤᱨ ᱱᱤᱛ ᱵᱟᱨᱦᱮ ᱫᱤᱥᱚᱢ ᱠᱷᱚᱱ ᱡᱟᱹᱥᱛᱤ ᱠᱚᱭᱞᱟ ᱵᱟᱠᱚ ᱠᱤᱨᱤᱧ ᱮᱫᱟ ᱤᱱᱰᱤᱭᱟ᱾ ᱫᱤᱥᱚᱢ ᱨᱮ ᱵᱟᱱ ᱟᱨ ᱫᱟᱜ ᱡᱟᱹᱲᱤ ᱦᱩᱭ ᱟᱠᱟᱱ ᱠᱷᱟᱹᱛᱤᱨ ᱜᱮ ᱱᱤᱭᱟᱹ ᱥᱮᱨᱢᱟ ᱠᱚᱭᱞᱟ ᱨᱮᱱᱟᱜ ᱯᱨᱚᱰᱟᱠᱥᱚᱱ ᱠᱚᱢ ᱟᱠᱟᱱᱟ᱾ ᱚᱱᱟ ᱤᱫᱤ ᱠᱟᱛᱮ ᱴᱨᱟᱱᱥᱯᱳᱨᱴᱮᱥᱚᱱ ᱮᱯᱷᱮᱠᱴ ᱦᱚᱸ ᱦᱩᱭ ᱟᱠᱟᱱᱟ᱾ ᱰᱤᱭᱩ ᱢᱮᱱᱫᱚ ᱫᱷᱟᱨ ᱵᱟᱹᱠᱤ ᱤᱫᱤ ᱠᱟᱛᱮ ᱦᱚᱸ ᱠᱚᱭᱞᱟ ᱠᱳᱢᱯᱟᱱᱤ ᱠᱚ ᱥᱟᱞᱟᱜ ᱤᱥᱩ ᱪᱟᱞᱟᱜ ᱠᱟᱱᱟ ᱢᱚᱦᱟᱨᱟᱥᱴᱨᱚ, ᱨᱟᱡᱚᱥᱛᱷᱟᱱ, ᱛᱟᱢᱤᱞᱱᱟᱲᱩ, ᱩᱛᱛᱚᱨ ᱯᱨᱚᱫᱮᱥ, ᱢᱚᱫᱽᱫᱷᱚ ᱯᱨᱚᱫᱮᱥ ᱥᱚᱨᱠᱟᱨᱟᱜ᱾ ᱫᱤᱥᱚᱢ ᱨᱮᱱᱟᱜ 135 ᱜᱚᱴᱟᱝ ᱠᱚᱭᱞᱟ ᱯᱟᱣᱟᱨ ᱯᱞᱟᱱᱴ ᱢᱩᱫᱽᱨᱮ 108 ᱜᱚᱴᱟᱝ ᱨᱮᱜᱮ ᱠᱚᱭᱞᱟ ᱨᱮᱱᱟᱜ ᱟᱱᱟᱴ ᱧᱮᱞ ᱧᱟᱢ ᱟᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱤᱛ ᱧᱮᱞᱚᱜ ᱠᱟᱱᱟ ᱤᱞᱮᱠᱴᱨᱤᱥᱤᱴᱤ ᱯᱟᱣᱟᱨ ᱠᱟᱴ ᱟᱹᱰᱤ ᱜᱟᱱ ᱡᱟᱹᱥᱛᱤ ᱦᱩᱭ ᱫᱟᱲᱮᱭᱟᱜᱼᱟ ᱫᱤᱥᱚᱢ ᱨᱮ᱾ ᱢᱚᱦᱟᱨᱟᱥᱴᱨᱚ ᱥᱚᱨᱠᱟᱨ 30 ᱜᱚᱴᱟᱝ ᱯᱟᱣᱟᱨ ᱯᱞᱟᱱᱴ ᱠᱚ ᱵᱚᱱᱫ ᱟᱠᱟᱫᱟ ᱠᱚᱭᱞᱟ ᱨᱮᱱᱟᱜ ᱟᱱᱟᱴ ᱦᱩᱭ ᱠᱷᱟᱹᱛᱤᱨ᱾ ᱯᱟᱧᱡᱟᱵᱽ ᱨᱮᱱᱟᱜ ᱯᱮᱭᱟ ᱯᱟᱣᱟᱨ ᱯᱞᱟᱱᱴ ᱨᱮ ᱢᱚᱬᱮ ᱜᱚᱴᱟᱝ ᱛᱷᱟᱨᱢᱟᱞ ᱤᱭᱩᱱᱤᱴ ᱵᱚᱱᱫ ᱟᱠᱟᱱᱟ᱾ ᱠᱮᱨᱟᱞᱟ ᱨᱮ ᱯᱩᱱᱭᱟ ᱯᱟᱣᱟᱨ ᱯᱞᱟᱱᱴ ᱵᱚᱱᱫ ᱟᱠᱟᱱᱟ᱾ ᱵᱤᱦᱟᱨ ᱟᱨ ᱡᱷᱟᱲᱠᱷᱚᱸᱰ ᱨᱮ ᱟᱨᱦᱚᱸ ᱵᱟᱹᱲᱤᱡ ᱚᱵᱚᱥᱛᱟ᱾ ᱵᱤᱦᱟᱨ ᱥᱤᱨᱟᱹ ᱢᱚᱱᱛᱨᱤ ᱱᱤᱛᱤᱥ ᱠᱩᱢᱟᱨ ᱦᱚᱸ ᱚᱱᱟ ᱯᱚᱱᱚᱛ ᱨᱮ ᱯᱟᱣᱟᱨ ᱠᱟᱴ ᱦᱩᱭ ᱨᱮᱱᱟᱜ ᱠᱟᱛᱷᱟᱭ ᱢᱮᱱ ᱞᱮᱫᱟ᱾ ᱦᱟᱯᱮᱱ ᱫᱤᱱ ᱫᱤᱞᱞᱤ, ᱦᱟᱨᱤᱭᱟᱱᱟ, ᱜᱩᱡᱽᱨᱟᱴ, ᱩᱛᱛᱚᱨ ᱯᱨᱚᱫᱮᱥ ᱨᱮᱦᱚᱸ ᱟᱭᱢᱟ ᱯᱟᱣᱟᱨ ᱠᱟᱴ ᱧᱮᱞ ᱫᱟᱲᱮᱭᱟᱜᱼᱟ᱾ ᱠᱚᱭᱞᱟ ᱨᱮᱱᱟᱜ ᱱᱤᱱᱟᱹᱜ ᱮᱴᱠᱮᱴᱚᱬᱮ ᱦᱩᱭ ᱠᱟᱛᱮ ᱨᱮᱦᱚᱸ ᱛᱟᱞᱢᱟ ᱥᱚᱨᱠᱟᱨ ᱠᱚ ᱞᱟᱹᱭᱫᱟ ᱡᱷᱚᱛᱚ ᱴᱷᱤᱠ ᱜᱮᱭᱟ᱾ ᱤᱭᱩᱱᱤᱭᱚᱱ ᱯᱟᱣᱟᱨ ᱢᱤᱱᱤᱥᱴᱟᱨ ᱟᱨ ᱠᱮ ᱥᱤᱝ ᱞᱟᱹᱭ ᱞᱮᱫᱟᱭ, ᱠᱚᱭᱞᱟ ᱟᱱᱟᱴ ᱨᱮᱱᱟᱜ ᱢᱟᱢᱞᱟ ᱫᱚ ᱮᱲᱮ ᱜᱮᱭᱟ᱾ ᱜᱮᱞ ᱠᱳᱢᱯᱟᱱᱤ ᱟᱨ ᱴᱟᱴᱟ ᱢᱩᱫᱽᱨᱮ ᱢᱤᱥᱠᱚᱢᱤᱭᱩᱱᱤᱠᱮᱥᱚᱱ ᱦᱩᱭ ᱠᱷᱟᱹᱛᱤᱨ ᱜᱮ ᱱᱚᱝᱠᱟ ᱮᱴᱠᱮᱴᱚᱬᱮ ᱦᱩᱭ ᱠᱟᱱᱟ ᱢᱮᱱᱛᱮ ᱦᱚᱸᱭ ᱞᱟᱹᱭ ᱞᱮᱫᱟ᱾ ᱤᱭᱩᱱᱤᱭᱚᱱ ᱦᱳᱢ ᱢᱤᱱᱤᱥᱴᱟᱨ ᱚᱢᱤᱛ ᱥᱟᱦ ᱯᱟᱣᱟᱨ ᱢᱤᱱᱤᱥᱴᱟᱨ ᱟᱨ ᱠᱳᱞ ᱢᱤᱱᱤᱥᱴᱟᱨ ᱥᱟᱞᱟᱜ ᱧᱟᱯᱟᱢ ᱞᱮᱱᱟᱭ ᱱᱚᱣᱟ ᱤᱫᱤ ᱠᱟᱛᱮ᱾ ᱱᱤᱛ ᱡᱟᱦᱟᱸ ᱯᱚᱨᱤᱥᱛᱷᱤᱛᱤ, ᱥᱟᱱᱟᱢ ᱠᱚᱜᱮ ᱠᱚᱭᱞᱟ ᱵᱟᱫ ᱠᱟᱛᱮ ᱨᱤᱱᱤᱭᱩᱮᱵᱚᱞ ᱮᱱᱟᱨᱡᱤ, ᱢᱮᱱᱫᱚ solar energy, wind energy, hydro energy, tidal energy, geothermal energy ᱟᱨ ᱵᱟᱭᱳᱢᱟᱥ ᱮᱱᱟᱨᱡᱤ ᱪᱮᱛᱟᱱ ᱵᱷᱚᱨᱥᱟ ᱫᱚᱦᱚ ᱦᱩᱭᱩᱜ ᱛᱟᱵᱚᱱᱟ᱾ ᱱᱤᱛ ᱱᱟᱣᱟ ᱱᱟᱣᱟ ᱴᱮᱠᱱᱳᱞᱚᱡᱤ ᱦᱤᱡᱩᱜ ᱠᱟᱱᱟ᱾ ᱥᱤᱠᱷᱱᱟᱹᱛ ᱮᱰᱩᱠᱮᱥᱚᱱ ᱪᱮᱛᱟᱱ ᱵᱷᱚᱨᱥᱟ ᱵᱟᱝ ᱫᱚᱦᱚ ᱞᱮᱠᱷᱟᱱ ᱢᱟᱹᱱᱢᱤ ᱠᱚ ᱥᱟᱞᱟᱜ ᱫᱤᱥᱚᱢ ᱦᱚᱸ ᱞᱟᱦᱟᱱᱛᱤ ᱰᱟᱦᱟᱨ ᱥᱮᱫ ᱵᱟᱭ ᱪᱟᱞᱟᱣ ᱫᱟᱲᱮᱭᱟᱜᱼᱟ᱾ ᱟᱨᱦᱚᱸ ᱵᱚᱱ ᱧᱮᱞ ᱞᱮᱜᱮ ᱵᱟᱹᱲᱛᱤ ᱠᱷᱚᱵᱚᱨ ᱠᱚ᱾ ᱱᱤᱛ ᱵᱚᱱ ᱧᱮᱞ ᱞᱮᱜᱮ ᱵᱤᱡᱽᱱᱮᱥ ᱨᱮᱱᱟᱜ ᱠᱷᱚᱵᱚᱨ᱾ ᱯᱷᱳᱨᱵᱥ ᱟᱜ ᱰᱮᱴᱟ ᱞᱮᱠᱟᱛᱮ ᱨᱤᱪᱮᱥᱴ ᱯᱟᱨᱥᱚᱱ, ᱢᱮᱱᱫᱚ ᱫᱷᱟᱹᱨᱛᱤ ᱨᱮᱱ ᱡᱷᱚᱛᱚ ᱠᱷᱚᱱ ᱠᱤᱥᱟᱹᱬ ᱦᱚᱲ ᱵᱮᱱᱟᱣ ᱱᱟᱭ ᱥᱯᱮᱥ ᱮᱠᱥ ᱠᱳᱢᱯᱟᱱᱤ ᱨᱮᱱ ᱯᱷᱟᱣᱩᱱᱰᱟᱨ ᱟᱨ ᱴᱮᱥᱞᱟ ᱠᱳᱢᱯᱟᱱᱤ ᱨᱮᱱ chief executive officer United States of America ᱨᱮᱱ ᱤᱞᱚᱱ ᱢᱟᱥᱠ᱾ 10 ᱟᱱᱟᱜ ᱴᱷᱟᱶ ᱨᱮ, ᱢᱮᱱᱫᱚ 10th position ᱨᱮ ᱢᱮᱱᱟᱭᱟ ᱨᱤᱞᱟᱭᱮᱱᱥ ᱤᱱᱰᱟᱥᱴᱨᱤᱡᱽ ᱨᱮᱱ ᱪᱮᱭᱟᱨᱢᱮᱱ ᱟᱨ ᱢᱮᱱᱮᱡᱤᱝ ᱰᱤᱨᱮᱠᱴᱚᱨ, ᱤᱱᱰᱤᱭᱟ ᱨᱮᱱ ᱵᱤᱡᱽᱱᱮᱥᱢᱮᱱ ᱢᱩᱠᱮᱥ ᱫᱷᱤᱨᱩᱵᱷᱟᱭ ᱟᱢᱵᱟᱱᱤ᱾ ᱢᱩᱠᱮᱥ ᱟᱢᱵᱟᱱᱤ 102.1 ᱵᱤᱞᱤᱭᱚᱱ ᱱᱮᱴ ᱣᱚᱨᱛᱷ, 10th position ᱨᱮ ᱢᱮᱱᱟᱭᱟ᱾ 9th ᱨᱮ ᱢᱮᱱᱟᱭᱟ ᱣᱟᱨᱮᱱ ᱵᱟᱯᱷᱮᱴ, 102.2 ᱵᱤᱞᱤᱭᱚᱱ ᱱᱮᱴ ᱣᱚᱨᱛᱷ ᱛᱟᱭ᱾ ᱥᱟᱨᱡᱮ ᱵᱨᱤᱱ ᱢᱮᱱᱟᱭᱟ 116.3 ᱵᱤᱞᱤᱭᱚᱱ ᱰᱚᱞᱟᱨ ᱱᱮᱴ ᱣᱚᱨᱛᱷ ᱛᱮ᱾ 8th ᱨᱮ ᱢᱮᱱᱟᱭᱟ, 7th ᱨᱮ ᱢᱮᱱᱟᱭᱟ ᱢᱟᱨᱠ ᱡᱩᱠᱟᱨᱵᱟᱨᱜ, 117.6 ᱵᱤᱞᱤᱭᱚᱱ ᱰᱚᱞᱟᱨ᱾ 6 ᱨᱮ ᱢᱮᱱᱟᱭᱟ ᱞᱮᱨᱤ ᱯᱮᱡᱽ, 120.7 ᱵᱤᱞᱤᱭᱚᱱ ᱰᱚᱞᱟᱨ ᱱᱮᱴ ᱣᱚᱨᱛᱷ ᱛᱟᱭ᱾ ᱟᱨ ᱱᱤᱛ ᱯᱷᱤᱯᱛᱷ ᱨᱮ ᱢᱮᱱᱟᱭᱟ ᱞᱮᱨᱤ ᱮᱞᱤᱥᱚᱱ, ᱤᱭᱩᱱᱟᱭᱴᱮᱰ ᱥᱴᱮᱴᱥ ᱨᱤᱱᱤᱡ, 124.5 ᱵᱤᱞᱤᱭᱚᱱ ᱰᱚᱞᱟᱨ᱾ ᱵᱤᱞ ᱜᱮᱴᱥ, ᱯᱷᱮᱢᱟᱥ ᱦᱚᱲ, 132.4 ᱵᱤᱞᱤᱭᱚᱱ ᱰᱚᱞᱟᱨ ᱟᱛᱮ ᱱᱤᱛ ᱯᱷᱳᱨᱛᱷ ᱯᱚᱡᱤᱥᱚᱱ ᱨᱮ ᱢᱮᱱᱟᱭᱟ᱾ ᱵᱟᱨᱱᱟᱨᱰ ᱟᱨᱱᱚᱞᱰ ᱟᱨ ᱯᱷᱮᱢᱤᱞᱤ 186.1 ᱵᱤᱞᱤᱭᱚᱱ ᱰᱚᱞᱟᱨ ᱢᱮᱱᱛᱮ ᱩᱱᱤ ᱛᱷᱟᱨᱰ ᱯᱚᱡᱤᱥᱚᱱ ᱨᱮ ᱢᱮᱱᱟᱭᱟ᱾ ᱟᱨ ᱡᱮᱯ ᱵᱮᱡᱳᱥ ᱡᱟᱦᱟᱸᱭ ᱯᱷᱟᱥᱴ ᱨᱮ ᱛᱟᱦᱮᱸ ᱠᱟᱱᱟ, 192.2 ᱵᱤᱞᱤᱭᱚᱱ ᱰᱚᱞᱟᱨ ᱛᱮ ᱥᱮᱠᱮᱱᱰ ᱨᱮ ᱢᱮᱱᱟᱭᱟ᱾ ᱟᱨ ᱱᱤᱛ ᱯᱷᱟᱥᱴ ᱨᱮ ᱨᱟᱠᱟᱵ ᱦᱮᱡ ᱠᱟᱱᱟᱭ ᱤᱞᱚᱱ ᱢᱟᱥᱠ, ᱥᱯᱮᱥ ᱮᱠᱥ ᱨᱮᱱ ᱯᱷᱟᱣᱩᱱᱰᱟᱨ ᱤᱞᱚᱱ ᱢᱟᱥᱠ, 209.4 ᱵᱤᱞᱤᱭᱚᱱ ᱰᱚᱞᱟᱨ᱾ ᱤᱱᱰᱤᱭᱟᱱ ᱨᱤᱪᱮᱥᱴ ᱟᱜ ᱠᱟᱛᱷᱟ ᱡᱩᱫᱤ ᱵᱚᱱ ᱞᱟᱹᱭᱟ, 10th ᱨᱮ ᱱᱤᱛ ᱢᱮᱱᱟᱭᱟ ᱫᱤᱞᱤᱯ ᱥᱟᱝᱵᱷᱤ, 14.6 ᱵᱤᱞᱤᱭᱚᱱ ᱰᱚᱞᱟᱨ ᱱᱤᱛ ᱟᱭᱟᱜ ᱱᱮᱴᱣᱟᱨᱛᱷ᱾ ᱩᱫᱚᱭ ᱠᱳᱴᱟᱠ ᱢᱮᱱᱟᱭᱟ 9th ᱨᱮ, 16.2 ᱵᱤᱞᱤᱭᱚᱱ ᱱᱮᱴᱣᱟᱨᱛᱷ᱾ ᱠᱩᱢᱟᱨ ᱵᱤᱨᱞᱟ, 16.7 ᱵᱤᱞᱤᱭᱚᱱ ᱰᱚᱞᱟᱨ ᱱᱮᱴᱣᱟᱨᱛᱷ, 8th position ᱨᱮ ᱢᱮᱱᱟᱭᱟ᱾ ᱥᱟᱭᱨᱟᱥ ᱯᱩᱱᱟᱣᱟᱞᱟ, 18.1 ᱵᱤᱞᱤᱭᱚᱱ ᱰᱚᱞᱟᱨ ᱱᱮᱴᱣᱟᱨᱛᱷ ᱟᱨ ᱩᱱᱤ 7th position ᱨᱮ ᱢᱮᱱᱟᱭᱟ᱾ ᱞᱚᱠᱥᱢᱤ ᱢᱤᱛᱛᱟᱞ, 18.8 ᱵᱤᱞᱤᱭᱚᱱ ᱰᱚᱞᱟᱨ ᱱᱮᱴᱣᱟᱨᱛᱷ, ᱩᱱᱤ ᱢᱮᱱᱟᱭᱟ 6th ᱨᱮ᱾ ᱥᱟᱵᱤᱛᱨᱤ ᱡᱤᱱᱫᱟᱞ ᱮᱱᱰ ᱯᱷᱮᱢᱤᱞᱤ ᱢᱮᱱᱟᱜ ᱠᱚᱣᱟ 19.1 ᱵᱤᱞᱤᱭᱚᱱ ᱰᱚᱞᱟᱨ ᱛᱮ, ᱩᱱᱤ 5 ᱯᱚᱡᱤᱥᱚᱱ ᱨᱮ ᱢᱮᱱᱟᱜ ᱠᱚᱣᱟ᱾ ᱨᱟᱫᱷᱟᱠᱨᱤᱥᱱᱚ ᱫᱟᱢᱟᱱᱤ ᱱᱮᱴᱣᱟᱨᱛᱷ 25.6 ᱵᱤᱞᱤᱭᱚᱱ ᱰᱚᱞᱟᱨ ᱟᱨ ᱩᱱᱤ 4th position ᱨᱮ ᱢᱮᱱᱟᱭᱟ᱾ ᱥᱤᱵ ᱱᱟᱰᱟᱨ 30 ᱵᱤᱞᱤᱭᱚᱱ ᱰᱚᱞᱟᱨ, ᱩᱱᱤ 3rd position ᱨᱮ ᱢᱮᱱᱟᱭᱟ᱾ ᱥᱮᱠᱮᱱᱰ ᱨᱮ ᱢᱮᱱᱟᱜ ᱠᱚᱣᱟ ᱜᱳᱛᱚᱢ ᱟᱰᱟᱱᱤ and family, 75.2 billion dollar. Mukesh Ambani, ᱡᱚᱛᱚ ᱠᱷᱚᱱ ᱨᱤᱪᱮᱥᱴ ᱯᱟᱨᱥᱚᱱ ᱤᱱ ᱤᱱᱰᱤᱭᱟ, 102.2 ᱵᱤᱞᱤᱭᱚᱱ ᱰᱚᱞᱟᱨ᱾ ᱡᱚᱛᱚ ᱠᱷᱚᱱ ᱨᱤᱪᱮᱥᱴ ᱯᱟᱨᱥᱚᱱ ᱠᱟᱱᱟᱭ, ᱡᱚᱛᱚ ᱠᱷᱚᱱ ᱠᱤᱥᱟᱹᱬ ᱦᱚᱲ ᱠᱟᱱᱟᱭ, ᱮᱥᱤᱭᱟ ᱫᱤᱥᱚᱢ ᱨᱮᱱ ᱦᱚᱸ ᱡᱚᱛᱚ ᱠᱷᱚᱱ ᱠᱤᱥᱟᱹᱬ ᱦᱚᱲ ᱠᱟᱱᱟᱭ ᱱᱩᱭ ᱢᱩᱠᱮᱥ ᱫᱷᱤᱨᱩᱵᱷᱟᱭ ᱟᱢᱵᱟᱱᱤ ᱜᱮ᱾ ᱱᱤᱛ ᱵᱚᱱ ᱧᱮᱞ ᱞᱮᱜᱮ ᱴᱮᱠᱱᱳᱞᱚᱡᱤ ᱨᱮᱱᱟᱜ ᱠᱷᱚᱵᱚᱨ᱾ ᱱᱮᱫᱟᱨᱞᱮᱱᱰᱥ ᱨᱮᱱᱟᱜ ᱠᱳᱢᱯᱟᱱᱤ ᱯᱷᱮᱭᱟᱨᱯᱷᱳᱱ, ᱡᱟᱦᱟᱸ ᱫᱚ ᱥᱢᱟᱨᱴᱯᱷᱳᱱ ᱠᱚ ᱵᱮᱱᱟᱣᱟ, ᱱᱟᱣᱟ ᱥᱢᱟᱨᱴᱯᱷᱳᱱ ᱠᱚ ᱞᱚᱧᱪ ᱠᱮᱫᱟ᱾ ᱱᱚᱣᱟ ᱥᱢᱟᱨᱴᱯᱷᱳᱱ ᱫᱚ ᱯᱞᱮᱱᱮᱴ ᱯᱷᱨᱮᱱᱰᱞᱤ ᱠᱟᱱᱟ᱾ ᱣᱟᱨᱮᱱᱴᱤ ᱢᱮᱱᱟᱜᱼᱟ 5 ᱥᱮᱨᱢᱟ ᱨᱮᱱᱟᱜ᱾ ᱱᱚᱣᱟ ᱨᱮᱱᱟᱜ ᱧᱩᱛᱩᱢ ᱠᱚ ᱫᱚᱦᱚ ᱟᱠᱟᱫᱟ ᱯᱷᱮᱭᱟᱨᱯᱷᱳᱱ 4᱾ ᱱᱚᱣᱟ ᱢᱳᱵᱟᱭᱤᱞ ᱟᱯᱜᱨᱮᱰ ᱦᱚᱸ ᱜᱟᱱᱚᱜᱼᱟ, ᱨᱤᱯᱮᱭᱟᱨ ᱦᱚᱸ ᱜᱟᱱᱚᱜᱼᱟ, ᱟᱨ ᱟᱭᱢᱟ ᱫᱤᱱ ᱦᱚᱸᱭ ᱴᱤᱠᱥᱚᱭᱚᱜᱼᱟ᱾ ᱱᱚᱣᱟ ᱢᱳᱵᱟᱭᱤᱞ ᱱᱚᱝᱠᱟ ᱠᱟᱛᱮ ᱜᱮ ᱵᱮᱱᱟᱣ ᱠᱟᱱᱟ, ᱡᱟᱦᱟᱸᱛᱮ ᱤᱱᱵᱷᱟᱭᱨᱚᱱᱢᱮᱱᱴ ᱨᱮᱱᱟᱜ ᱵᱟᱹᱲᱤᱡ ᱵᱟᱝ ᱦᱩᱭᱩᱜ ᱢᱟ᱾ ᱱᱩᱠᱩ ᱯᱷᱮᱭᱟᱨᱯᱷᱳᱱ ᱠᱳᱢᱯᱟᱱᱤ ᱟᱭᱢᱟ ᱫᱤᱱ ᱠᱷᱚᱱ ᱱᱚᱝᱠᱟ ᱤᱠᱳ ᱯᱷᱨᱮᱱᱰᱞᱤ ᱥᱢᱟᱨᱴᱯᱷᱳᱱ ᱠᱚ ᱵᱮᱱᱟᱣ ᱟᱹᱜᱩᱭᱮᱫᱟ᱾ ᱱᱚᱣᱟ ᱠᱳᱢᱯᱟᱱᱤ ᱨᱮᱱᱟᱜ ᱦᱮᱰᱠᱩᱣᱟᱴᱟᱨ ᱫᱚ ᱱᱮᱫᱟᱨᱞᱮᱱᱰᱥ ᱨᱮᱱᱟᱜ ᱮᱢᱥᱴᱟᱨᱰᱟᱢ ᱨᱮ᱾ ᱟᱨᱦᱚᱸ ᱡᱟᱦᱟᱸᱭ ᱠᱳᱢᱯᱟᱱᱤ ᱠᱚ ᱴᱮᱞᱤᱠᱚᱢᱤᱭᱩᱱᱤᱠᱮᱥᱚᱱ ᱤᱠᱩᱭᱤᱯᱢᱮᱱᱴ ᱠᱚ ᱵᱮᱱᱟᱣ ᱮᱫᱟ, ᱩᱱᱠᱩ ᱦᱚᱸ ᱡᱩᱫᱤ ᱱᱚᱝᱠᱟ ᱜᱮ ᱤᱠᱳ ᱯᱷᱨᱮᱱᱰᱞᱤ ᱤᱠᱩᱭᱤᱯᱢᱮᱱᱴ ᱠᱚ ᱵᱮᱱᱟᱣᱟ, ᱮᱱᱠᱷᱟᱱ ᱫᱷᱟᱹᱨᱛᱤ ᱞᱟᱹᱜᱤᱫ ᱟᱨ ᱦᱚᱲ ᱞᱟᱹᱜᱤᱫ ᱦᱚᱸ ᱵᱷᱟᱜᱮᱜᱼᱟ᱾ ᱱᱚᱣᱟ ᱚᱠᱛᱚ ᱨᱮ ᱨᱳᱜᱽ ᱟᱡᱟᱨ ᱵᱟᱹᱲᱛᱤ ᱤᱫᱤᱜ ᱠᱟᱱᱟ, ᱚᱱᱟ ᱠᱷᱟᱹᱛᱤᱨ ᱜᱮ ᱥᱟᱱᱟᱢ ᱦᱚᱲ ᱜᱮ ᱠᱩᱨᱩᱢᱩᱴᱩ ᱦᱟᱛᱟᱣ ᱦᱩᱭᱩᱜ ᱛᱟᱠᱚᱣᱟ, ᱡᱟᱛᱮ ᱱᱚᱣᱟ ᱫᱷᱟᱹᱨᱛᱤ ᱨᱮᱱᱟᱜ ᱤᱱᱵᱷᱟᱭᱨᱚᱱᱢᱮᱱᱴ ᱵᱷᱟᱜᱮ ᱠᱚ ᱫᱚᱦᱚ ᱫᱟᱲᱮᱭᱟᱜ ᱢᱟ᱾ ᱦᱟᱯᱮᱱ ᱫᱤᱱ ᱟᱨᱦᱚᱸ ᱟᱭᱢᱟ ᱱᱟᱣᱟ ᱱᱟᱣᱟ ᱴᱮᱠᱱᱳᱞᱚᱡᱤ ᱦᱤᱡᱩᱜ ᱠᱟᱱᱟ, ᱢᱮᱱᱠᱷᱟᱱ ᱱᱚᱣᱟ ᱦᱚᱸ ᱢᱚᱱᱮ ᱫᱚᱦᱚ ᱦᱩᱭᱩᱜᱼᱟ, ᱡᱟᱛᱮ ᱤᱱᱵᱷᱟᱭᱨᱚᱱᱢᱮᱱᱴ ᱢᱮᱱᱫᱚ ᱯᱚᱨᱤᱵᱮᱥ ᱵᱟᱝ ᱵᱟᱹᱲᱤᱡᱚᱜ ᱢᱟ᱾ ᱱᱤᱛ ᱵᱚᱱ ᱧᱮᱞ ᱞᱮᱜᱮ ᱦᱮᱞᱛᱷ ᱨᱮᱱᱟᱜ ᱠᱷᱚᱵᱚᱨ᱾ ᱚᱥᱴᱨᱮᱞᱤᱭᱟᱱ ᱱᱮᱥᱱᱟᱞ ᱤᱭᱩᱱᱤᱵᱷᱟᱨᱥᱤᱴᱤ ᱨᱮ ᱢᱤᱫ ᱨᱤᱥᱟᱨᱪ ᱠᱷᱚᱱ ᱵᱟᱲᱟᱭ ᱧᱟᱢ ᱟᱠᱟᱱᱟ, ᱡᱟᱦᱟᱸᱭᱟᱜ ᱵᱞᱟᱰ ᱯᱨᱮᱥᱟᱨ ᱵᱷᱟᱜᱮ ᱛᱟᱦᱮᱱᱟ, ᱢᱮᱱᱫᱚ ᱯᱨᱮᱥᱟᱨ ᱤᱫᱤ ᱠᱟᱛᱮ ᱮᱴᱠᱮᱴᱚᱬᱮ ᱵᱟᱹᱱᱩᱜ ᱛᱟᱭᱟ, ᱩᱱᱤᱭᱟᱜ ᱵᱨᱮᱱ ᱱᱚᱨᱢᱟᱞ ᱵᱨᱮᱱ ᱠᱷᱚᱱ 6 ᱪᱟᱸᱫᱚ ᱡᱩᱣᱟᱹᱱ ᱛᱟᱦᱮᱱᱟ᱾ ᱱᱚᱨᱢᱟᱞ ᱦᱚᱲᱟᱜ ᱵᱞᱟᱰ ᱯᱨᱮᱥᱟᱨ ᱛᱟᱦᱮᱱᱟ 120/80, ᱢᱮᱱᱠᱷᱟᱱ ᱵᱷᱟᱜᱮ ᱵᱞᱟᱰ ᱯᱨᱮᱥᱟᱨ ᱢᱮᱱᱫᱚ ᱚᱯᱴᱤᱢᱟᱞ ᱵᱞᱟᱰ ᱯᱨᱮᱥᱟᱨ ᱡᱟᱦᱟᱸ ᱫᱚᱨᱠᱟᱨ, ᱚᱱᱟ ᱫᱚ 110/70 ᱞᱮᱠᱟ᱾ ᱵᱨᱮᱱ ᱥᱠᱮᱱ ᱟᱨ ᱵᱞᱟᱰ ᱯᱨᱮᱥᱟᱨ ᱰᱮᱴᱟ ᱠᱷᱚᱱ ᱜᱮ ᱵᱨᱮᱱ ᱨᱮᱱᱟᱜ ᱵᱚᱭᱮᱥ ᱵᱩᱡᱽ ᱧᱟᱢᱚᱜᱼᱟ᱾ ᱱᱚᱣᱟ ᱵᱞᱟᱰ ᱯᱨᱮᱥᱟᱨ ᱵᱷᱟᱜᱮ ᱫᱚᱦᱚ ᱞᱟᱹᱜᱤᱫ ᱦᱮᱞᱫᱤ ᱞᱟᱭᱤᱯᱷᱥᱴᱟᱭᱤᱞ ᱢᱮᱱᱫᱚ ᱵᱷᱟᱜᱮ ᱞᱮᱠᱟ ᱛᱟᱦᱮᱸ ᱟᱨ ᱰᱟᱭᱮᱴ ᱠᱚᱱᱴᱨᱳᱞ ᱢᱮᱱᱫᱚ ᱥᱚᱴᱷᱤᱠ ᱚᱠᱛᱚ ᱨᱮ ᱡᱚᱢ ᱧᱩ ᱟᱨ ᱥᱚᱴᱷᱤᱠ ᱡᱚᱢᱟᱜ ᱡᱚᱢ ᱞᱟᱹᱠᱛᱤ ᱠᱟᱱᱟ᱾ ᱚᱱᱟ ᱞᱟᱹᱜᱤᱫ ᱰᱚᱠᱴᱚᱨ ᱥᱟᱞᱟᱜ ᱦᱚᱸ ᱜᱟᱞᱢᱟᱨᱟᱣ ᱞᱟᱹᱠᱛᱤ ᱜᱮᱭᱟ᱾ ᱱᱚᱣᱟ ᱚᱠᱛᱚ ᱨᱮ ᱡᱟᱦᱟᱸ ᱞᱮᱠᱟ ᱵᱷᱮᱡᱟᱞ ᱡᱤᱱᱤᱥ ᱩᱰᱩᱠᱚᱜ ᱠᱟᱱᱟ, ᱡᱟᱦᱟᱸ ᱞᱮᱠᱟ ᱯᱷᱟᱥᱴ ᱯᱷᱩᱰ ᱨᱮᱱᱟᱜ ᱢᱟᱨᱠᱮᱴ ᱵᱟᱹᱲᱛᱤᱜ ᱠᱟᱱᱟ, ᱨᱳᱜᱽ ᱟᱡᱟᱨ ᱵᱟᱹᱲᱛᱤ ᱤᱫᱤᱜ ᱠᱟᱱᱟ, ᱚᱱᱟ ᱞᱟᱹᱜᱤᱫ ᱥᱟᱱᱟᱢ ᱦᱚᱲ ᱜᱮ ᱥᱚᱪᱮᱛᱚᱱ ᱛᱟᱦᱮᱸ ᱫᱚᱨᱠᱟᱨ᱾ ᱫᱤᱥᱚᱢ ᱨᱮ ᱚᱱᱠᱟ ᱵᱷᱟᱜᱮ ᱰᱚᱠᱴᱚᱨ ᱦᱚᱸ ᱵᱟᱹᱱᱩᱜ ᱠᱚᱣᱟ᱾ ᱦᱚᱥᱯᱤᱴᱟᱞ ᱨᱮ ᱚᱱᱠᱟ ᱛᱤᱠᱪᱟᱹ ᱨᱮᱱᱟᱜ ᱯᱷᱮᱥᱤᱞᱤᱴᱤ ᱦᱚᱸ ᱵᱟᱹᱱᱩᱜᱼᱟ᱾ ᱱᱤᱛ ᱟᱹᱰᱤᱜᱟᱱ ᱵᱷᱟᱜᱮ ᱰᱚᱠᱴᱚᱨ ᱞᱟᱹᱠᱛᱤ ᱜᱮᱭᱟ ᱠᱚ ᱫᱤᱥᱚᱢ ᱨᱮ᱾ ᱱᱚᱣᱟ ᱡᱩᱜᱽ ᱨᱮ ᱯᱷᱮᱠ ᱰᱚᱠᱴᱚᱨ ᱦᱚᱸᱠᱚ ᱡᱟᱹᱥᱛᱤ ᱤᱫᱤᱜ ᱠᱟᱱᱟ᱾ ᱢᱤᱫ ᱥᱴᱟᱰᱤ ᱠᱷᱚᱱ ᱵᱟᱲᱟᱭ ᱧᱟᱢ ᱟᱠᱟᱱᱟ, ᱡᱟᱦᱟᱸ ᱡᱟᱭᱜᱟ ᱠᱚᱨᱮ ᱮᱭᱟᱨ ᱯᱚᱞᱤᱭᱩᱥᱚᱱ ᱡᱟᱹᱥᱛᱤ ᱜᱮᱭᱟ ᱟᱨ ᱨᱳᱰ ᱴᱨᱟᱯᱷᱤᱠ ᱱᱚᱭᱮᱡᱽ, ᱢᱮᱱᱫᱚ ᱜᱟᱹᱰᱤ ᱠᱚᱨᱮᱱᱟᱜ ᱥᱟᱰᱮ ᱡᱟᱹᱥᱛᱤ ᱜᱮᱭᱟ, ᱚᱸᱰᱮ ᱨᱮᱱ ᱦᱚᱲ ᱡᱟᱹᱥᱛᱤ ᱦᱟᱨᱴ ᱨᱮᱱᱟᱜ ᱯᱨᱚᱵᱞᱮᱢ ᱛᱮᱠᱚ ᱥᱤᱵᱚᱲ ᱦᱚᱪᱚᱜ ᱠᱟᱱᱟ᱾ ᱱᱚᱣᱟ ᱠᱚ ᱥᱚᱞᱦᱮ ᱞᱟᱹᱜᱤᱫ ᱮᱢᱤᱥᱚᱱᱥ ᱠᱚᱱᱴᱨᱳᱞ ᱢᱮᱡᱟᱨᱥ ᱢᱮᱱᱛᱮ ᱢᱤᱫ ᱴᱮᱠᱱᱤᱠ ᱩᱰᱩᱠ ᱟᱠᱟᱱᱟ, ᱡᱟᱦᱟᱸ ᱫᱚ air pollution, road traffic noise control ᱟᱭ᱾ ᱫᱤᱥᱚᱢ ᱨᱮ ᱡᱟᱦᱟᱸ ᱥᱮᱦᱮᱨ ᱡᱷᱚᱛᱚ ᱠᱷᱚᱱ ᱡᱟᱹᱥᱛᱤ ᱮᱭᱟᱨ ᱯᱚᱞᱤᱭᱩᱴᱮᱰ ᱜᱮᱭᱟ, ᱚᱱᱟ ᱫᱚ ᱫᱤᱞᱞᱤ᱾ ᱤᱱᱟᱹ ᱯᱚᱨᱮ ᱢᱮᱱᱟᱜᱼᱟ ᱯᱟᱴᱱᱟ, ᱜᱣᱟᱞᱤᱭᱚᱨ, ᱨᱟᱭᱯᱩᱨ, ᱟᱦᱢᱮᱫᱟᱵᱟᱫᱽ, ᱞᱚᱠᱷᱱᱚ, ᱯᱷᱤᱨᱳᱡᱟᱵᱟᱫᱽ, ᱠᱟᱱᱯᱩᱨ, ᱚᱢᱨᱤᱛᱥᱚᱨ ᱟᱨ ᱞᱩᱫᱷᱤᱭᱟᱱᱟ᱾ ᱳᱭᱮᱥᱴ ᱵᱮᱝᱜᱚᱞ ᱨᱮᱱᱟᱜ ᱫᱩᱨᱜᱟᱯᱩᱨ ᱢᱮᱱᱟᱜᱼᱟ 36, 36 ᱟᱱᱟᱝ ᱴᱷᱟᱶ ᱨᱮ, ᱦᱟᱣᱲᱟ 41, 41, ᱩᱲᱤᱥᱥᱟ ᱨᱮᱱᱟᱜ ᱨᱟᱩᱨᱠᱮᱞᱟ 45, 45, ᱠᱳᱞᱠᱟᱛᱟ 54, 54, ᱜᱩᱣᱟᱦᱟᱴᱤ 59, 59, ᱵᱷᱩᱵᱽᱱᱮᱥᱣᱚᱨ 67, 67, ᱠᱚᱴᱚᱠ 89, 89, ᱥᱚᱢᱵᱚᱞᱯᱩᱨ 101, 101, ᱟᱨ ᱵᱟᱞᱟᱥᱳᱨ 105, 105 ᱟᱱᱟᱝ ᱴᱷᱟᱶ ᱨᱮ ᱢᱮᱱᱟᱜᱼᱟ᱾ ᱱᱚᱣᱟ ᱰᱟᱴᱟ ᱠᱚ ᱩᱰᱩᱠ ᱠᱟᱫᱟ ᱣᱟᱨᱞᱰ ᱦᱮᱞᱛᱷ ᱚᱨᱜᱟᱱᱟᱭᱡᱮᱥᱚᱱ᱾ ᱱᱤᱭᱟᱹ ᱫᱷᱟᱣ ᱨᱮᱱᱟᱜ ᱤᱱᱰᱤᱭᱟᱱ ᱯᱨᱤᱢᱤᱭᱟᱨ ᱞᱤᱜᱽ ᱨᱮ ᱪᱟᱢᱯᱤᱭᱟᱱ ᱠᱚ ᱵᱮᱱᱟᱣ ᱮᱱᱟ ᱪᱮᱱᱱᱟᱭ ᱥᱩᱯᱟᱨ ᱠᱤᱝᱥ᱾ ᱠᱳᱞᱠᱟᱛᱟ ᱱᱟᱭᱤᱴ ᱨᱟᱭᱰᱟᱨᱥ ᱦᱟᱨᱟᱣ ᱠᱟᱛᱮ ᱪᱟᱢᱯᱤᱭᱟᱱ ᱠᱚ ᱵᱮᱱᱟᱣ ᱠᱟᱱᱟ᱾ ᱯᱩᱱ ᱫᱷᱟᱣ ᱞᱟᱹᱜᱤᱫ ᱪᱟᱢᱯᱤᱭᱟᱱ ᱠᱚ ᱵᱮᱱᱟᱣ ᱠᱟᱱᱟ ᱪᱮᱱᱱᱟᱭ ᱥᱩᱯᱟᱨ ᱠᱤᱝᱥ᱾ ᱡᱚᱛᱚ ᱠᱷᱚᱱ ᱡᱟᱹᱥᱛᱤ ᱩᱱᱠᱩ ᱜᱮ ᱪᱟᱢᱯᱤᱭᱟᱱ ᱠᱚ ᱵᱮᱱᱟᱣ ᱠᱟᱱᱟ᱾ ᱩᱱᱠᱩ ᱥᱟᱞᱟᱜ ᱢᱮᱱᱟᱜ ᱠᱚᱣᱟ ᱢᱩᱢᱵᱟᱭ ᱤᱱᱰᱤᱭᱟᱱᱥ, ᱩᱱᱠᱩ ᱦᱚᱸ ᱯᱩᱱ ᱫᱷᱟᱣ ᱪᱟᱢᱯᱤᱭᱟᱱ ᱠᱚ ᱵᱮᱱᱟᱣ ᱠᱟᱱᱟ᱾ ᱯᱷᱟᱭᱱᱟᱞ ᱨᱮ ᱠᱷᱮᱞᱳᱰ ᱛᱩᱯᱩ ᱨᱮᱠᱤᱱ ᱟᱬᱜᱚ ᱞᱮᱱᱟ ᱠᱳᱞᱠᱟᱛᱟ ᱱᱟᱭᱤᱴ ᱨᱟᱭᱰᱟᱨᱥ ᱟᱨ ᱪᱮᱱᱱᱟᱭ ᱥᱩᱯᱟᱨ ᱠᱤᱝᱥ᱾ ᱠᱳᱞᱠᱟᱛᱟ ᱱᱟᱭᱤᱴ ᱨᱟᱭᱰᱟᱨᱥ ᱴᱚᱥ ᱫᱟᱲᱮ ᱠᱟᱛᱮ ᱯᱳᱭᱞᱳ ᱵᱚᱞᱤᱝ ᱠᱚ ᱦᱟᱛᱟᱣ ᱞᱮᱫᱟ᱾ ᱤᱱᱟᱹ ᱛᱟᱭᱚᱢ ᱪᱮᱱᱱᱟᱭ ᱥᱩᱯᱟᱨ ᱠᱤᱝᱥ ᱵᱮᱴᱤᱝ ᱦᱮᱡ ᱠᱟᱛᱮ 20 ᱳᱵᱷᱟᱨ ᱨᱮ 192 ᱨᱟᱱ ᱠᱚ ᱵᱮᱱᱟᱣ ᱞᱮᱫᱟ᱾ ᱯᱷᱮᱯ ᱰᱩ ᱯᱞᱮᱥᱤᱥ ᱡᱚᱛᱚ ᱠᱷᱚᱱ ᱡᱟᱹᱥᱛᱤ 86, ᱢᱚᱭᱤᱱ ᱟᱞᱤ 37 ᱨᱟᱱ ᱵᱮᱱᱟᱣ ᱠᱟᱛᱮ not out ᱛᱟᱦᱮᱸ ᱠᱟᱱᱟᱭ ᱟᱨ ᱨᱩᱛᱩᱨᱟᱡᱽ ᱜᱟᱭᱠᱣᱟᱲ 32 ᱨᱟᱱ ᱵᱮᱱᱟᱣ ᱞᱮᱫᱟᱭ᱾ ᱠᱳᱞᱠᱟᱛᱟ ᱱᱟᱭᱤᱴ ᱨᱟᱭᱰᱟᱨᱥ ᱠᱷᱚᱱ ᱚᱱᱠᱟ ᱚᱠᱚᱭ ᱦᱚᱸ ᱵᱷᱟᱜᱮ ᱵᱚᱞᱤᱝ ᱵᱟᱠᱚ ᱠᱚᱨᱟᱣ ᱫᱟᱲᱮ ᱠᱟᱣᱫᱟ᱾ ᱥᱩᱱᱤᱞ ᱱᱟᱨᱤᱱ ᱵᱟᱨᱭᱟ ᱩᱭᱠᱮᱴ ᱦᱟᱛᱟᱣ ᱞᱮᱫᱟᱭ 26 ᱨᱟᱱ ᱮᱢ ᱠᱟᱛᱮ ᱟᱨ ᱥᱤᱵᱚᱢ ᱢᱟᱣᱤ 32 ᱨᱟᱱ ᱮᱢ ᱠᱟᱛᱮ ᱢᱤᱫ ᱩᱭᱠᱮᱴ ᱦᱟᱛᱟᱣ ᱞᱮᱫᱟᱭ᱾ ᱤᱱᱟᱹ ᱛᱟᱭᱚᱢ ᱠᱳᱞᱠᱟᱛᱟ ᱱᱟᱭᱤᱴ ᱨᱟᱭᱰᱟᱨᱥ ᱵᱮᱴᱤᱝ ᱦᱮᱡ ᱠᱟᱛᱮ 20 ᱳᱵᱷᱟᱨ ᱨᱮ 165 ᱨᱟᱱ ᱜᱮᱠᱚ ᱵᱮᱱᱟᱣ ᱫᱟᱲᱮ ᱞᱮᱫᱟ᱾ ᱥᱩᱵᱢᱟᱱ ᱜᱤᱞ ᱡᱚᱛᱚ ᱠᱷᱚᱱ ᱡᱟᱹᱥᱛᱤ 51, ᱵᱷᱮᱝᱠᱟᱴᱮᱥ ᱟᱭᱭᱟᱨ 50 ᱟᱨ ᱥᱤᱵᱚᱢ ᱢᱟᱣᱤ ᱢᱩᱪᱟᱹᱫ ᱥᱮᱫ ᱦᱮᱡ ᱠᱟᱛᱮ 20 ᱨᱟᱱ ᱵᱮᱱᱟᱣ ᱞᱮᱫᱟᱭ᱾ ᱪᱮᱱᱱᱟᱭ ᱥᱩᱯᱟᱨ ᱠᱤᱝᱥ ᱠᱷᱚᱱ ᱡᱚᱛᱚ ᱠᱷᱚᱱ ᱵᱷᱟᱜᱮ ᱵᱚᱞᱤᱝ ᱠᱟᱫᱟᱭ ᱥᱟᱨᱫᱩᱞ ᱴᱷᱟᱠᱩᱨ, ᱩᱱᱤ ᱯᱮᱭᱟ ᱩᱭᱠᱮᱴ ᱦᱟᱛᱟᱣ ᱞᱮᱫᱟᱭ᱾ ᱯᱷᱟᱥᱴ ᱵᱚᱞᱟᱨ ᱡᱳᱥ ᱦᱮᱡᱮᱞᱣᱩᱰ ᱵᱟᱨᱭᱟ ᱟᱨ ᱨᱚᱵᱤᱱᱫᱨᱚ ᱡᱟᱫᱮᱡᱟ ᱦᱚᱸ ᱵᱟᱨᱭᱟ ᱩᱭᱠᱮᱴ ᱦᱟᱛᱟᱣ ᱞᱮᱫᱟᱭ᱾ ᱱᱚᱣᱟ ᱢᱮᱪ ᱨᱮ ᱵᱷᱟᱜᱮ ᱵᱮᱴᱤᱝ ᱠᱷᱟᱹᱛᱤᱨ 59 ᱵᱚᱞ ᱨᱮ 86 ᱨᱟᱱ ᱵᱮᱱᱟᱣ ᱞᱮᱫᱟᱭ ᱥᱟᱣᱩᱛᱷ ᱟᱯᱷᱨᱤᱠᱟ ᱨᱮᱱ ᱵᱮᱴᱥᱢᱮᱱ ᱟᱨ ᱪᱮᱱᱱᱟᱭ ᱥᱩᱯᱟᱨ ᱠᱤᱝᱥ ᱨᱮᱱ ᱳᱯᱮᱱᱟᱨ ᱯᱷᱮᱯ ᱰᱩ ᱯᱞᱮᱥᱤᱥ ᱟᱨ ᱩᱱᱤᱜᱮ ᱢᱮᱱ ᱚᱯᱷ the match ᱵᱟᱪᱷᱱᱟᱣ ᱞᱮᱱᱟᱭ᱾ ᱱᱚᱣᱟ ᱢᱮᱪ ᱨᱮ ᱡᱚᱛᱚ ᱠᱷᱚᱱ ᱡᱟᱹᱥᱛᱤ ᱩᱭᱠᱮᱴ ᱦᱟᱛᱟᱣ ᱞᱮᱫᱟᱭ ᱨᱚᱭᱟᱞ ᱪᱮᱞᱮᱧᱡᱟᱨᱥ ᱵᱮᱝᱜᱟᱞᱳᱨ ᱨᱮᱱ ᱵᱚᱞᱟᱨ ᱦᱟᱨᱥᱟᱞ ᱯᱟᱴᱮᱞ ᱟᱨ ᱩᱱᱤᱜᱮ ᱱᱤᱭᱟᱹ ᱫᱷᱟᱣ ᱨᱮᱱᱟᱜ ᱥᱤᱡᱚᱱ ᱨᱮ ᱯᱞᱮᱭᱟᱨ ᱚᱯᱷ the match ᱵᱟᱪᱷᱱᱟᱣ ᱠᱟᱱᱟᱭ᱾ ᱱᱤᱭᱟᱹ ᱫᱷᱟᱣ ᱨᱮᱱᱟᱜ ᱮᱣᱟᱨᱰᱥ ᱨᱮᱱᱟᱜ ᱠᱟᱛᱷᱟ ᱡᱩᱫᱤ ᱵᱚᱱ ᱞᱟᱹᱭᱟ, ᱥᱤᱨᱯᱟᱹ ᱨᱮᱱᱟᱜ ᱠᱟᱛᱷᱟ ᱡᱩᱫᱤ ᱵᱚᱱ ᱞᱟᱹᱭᱟ, IPL ᱨᱮᱱ ᱣᱤᱱᱟᱨ ᱱᱤᱭᱟᱹ ᱫᱷᱟᱣ ᱠᱚ ᱵᱮᱱᱟᱣ ᱠᱟᱱᱟ ᱪᱮᱱᱱᱟᱭ ᱥᱩᱯᱟᱨ ᱠᱤᱝᱥ᱾ ᱯᱨᱟᱭᱤᱡᱽ ᱢᱟᱱᱤ ᱠᱚ ᱧᱟᱢ ᱠᱟᱫᱟ 20 ᱠᱟᱨᱳᱲ᱾ ᱪᱮᱱᱱᱟᱭ ᱥᱩᱯᱟᱨ ᱠᱤᱝᱥ ᱱᱤᱭᱟᱹᱛᱮ ᱯᱩᱱ ᱫᱷᱟᱣ ᱪᱟᱢᱯᱤᱭᱟᱱ ᱠᱚ ᱵᱮᱱᱟᱣ ᱮᱱᱟ᱾ ᱨᱟᱱᱟᱨᱥ ᱟᱯ ᱠᱚ ᱦᱩᱭ ᱠᱟᱱᱟ ᱱᱤᱭᱟᱹ ᱫᱷᱟᱣ ᱠᱳᱞᱠᱟᱛᱟ ᱱᱟᱭᱤᱴ ᱨᱟᱭᱰᱟᱨᱥ᱾ ᱩᱱᱠᱩᱣᱟᱜ ᱯᱨᱟᱭᱤᱡᱽ ᱢᱟᱱᱤ ᱩᱱᱠᱩ ᱠᱚ ᱧᱟᱢ ᱠᱟᱫᱟ 12.50 ᱠᱟᱨᱳᱲ᱾ ᱠᱳᱞᱠᱟᱛᱟ ᱱᱟᱭᱤᱴ ᱨᱟᱭᱰᱟᱨᱥ ᱱᱤᱭᱟᱹ ᱫᱷᱟᱣ, ᱱᱤᱭᱟᱹ ᱞᱟᱦᱟ ᱵᱟᱨ ᱫᱷᱟᱣ ᱪᱟᱢᱯᱤᱭᱟᱱ ᱠᱚ ᱵᱮᱱᱟᱣ ᱞᱮᱱᱟ ᱟᱨ ᱚᱱᱟ ᱢᱮᱪ ᱨᱮ ᱢᱮᱱ ᱚᱯᱷ the match ᱵᱮᱱᱟᱣ ᱞᱮᱱᱟ ᱯᱷᱮᱯ ᱰᱩ ᱯᱞᱮᱥᱤᱥ, ᱩᱱᱤ 1 ᱞᱟᱠᱷ ᱴᱟᱠᱟ ᱥᱤᱨᱯᱟᱹᱭ ᱧᱟᱢ ᱠᱟᱫᱟ᱾ ᱚᱨᱮᱧᱡᱽ ᱠᱮᱯ ᱡᱚᱛᱚ ᱠᱷᱚᱱ ᱡᱟᱹᱥᱛᱤ ᱨᱟᱱ ᱱᱤᱭᱟᱹ ᱥᱤᱡᱚᱱ ᱨᱮ ᱵᱮᱱᱟᱣ ᱠᱟᱫᱟᱭ ᱨᱩᱛᱩᱨᱟᱡᱽ ᱜᱟᱭᱠᱣᱟᱲ, ᱪᱮᱱᱱᱟᱭ ᱥᱩᱯᱟᱨ ᱠᱤᱝᱥ ᱨᱮᱱ, ᱟᱨ ᱩᱱᱤ ᱦᱚᱸ 10 ᱞᱟᱠᱷ ᱴᱟᱠᱟ ᱥᱤᱨᱯᱟᱹᱭ ᱧᱟᱢ ᱞᱮᱫᱟ᱾ ᱟᱨ ᱡᱚᱛᱚ ᱠᱷᱚᱱ ᱡᱟᱹᱥᱛᱤ ᱩᱭᱠᱮᱴ ᱦᱟᱛᱟᱣ ᱠᱟᱫᱟᱭ ᱦᱟᱨᱥᱟᱞ ᱯᱟᱴᱮᱞ, ᱨᱚᱭᱟᱞ ᱪᱮᱞᱮᱧᱡᱟᱨᱥ ᱵᱮᱝᱜᱟᱞᱩᱨᱩ ᱨᱮᱱ, ᱩᱱᱤ ᱦᱚᱸ 10 ᱞᱟᱠᱷ ᱴᱟᱠᱟ ᱥᱤᱨᱯᱟᱹᱭ ᱧᱟᱢ ᱠᱟᱫᱟ᱾ Perfect catch of the season ᱱᱤᱭᱟᱹ ᱪᱷᱚᱴ ᱵᱟᱪᱷᱱᱟᱣ ᱠᱟᱱᱟᱭ ᱨᱚᱵᱤ ᱵᱤᱥᱱᱳᱭ, ᱯᱟᱧᱡᱟᱵᱽ ᱠᱤᱝᱥ ᱨᱮᱱ᱾ ᱩᱱᱤ ᱦᱚᱸ 10 ᱞᱟᱠᱷ ᱴᱟᱠᱟ ᱥᱤᱨᱯᱟᱹᱭ ᱧᱟᱢ ᱟᱠᱟᱫᱟ᱾ Super striker of the season Simran ᱦᱮᱴᱢᱮᱭᱟᱨ ᱵᱮᱱᱟᱣ ᱠᱟᱱᱟᱭ, ᱳᱭᱮᱥᱴ ᱤᱱᱰᱤᱡᱽ ᱨᱮᱱ ᱵᱮᱴᱥᱢᱮᱱ ᱟᱨ ᱫᱤᱞᱞᱤ ᱠᱮᱯᱤᱴᱟᱞᱥ ᱦᱩᱭ ᱠᱟᱛᱮ ᱠᱷᱮᱞᱟᱭ᱾ ᱩᱱᱤ ᱦᱚᱸ 10 ᱞᱟᱠᱷ ᱯᱨᱟᱭᱤᱡᱽ ᱢᱟᱱᱤ ᱧᱟᱢ ᱠᱟᱫᱟᱭ᱾ Game changer of the season ᱱᱤᱭᱟᱹ ᱫᱷᱟᱣ ᱦᱩᱭ ᱠᱟᱱᱟᱭ ᱦᱟᱨᱥᱟᱞ ᱯᱟᱴᱮᱞ᱾ ᱟᱹᱰᱤ ᱵᱷᱟᱜᱮ ᱯᱷᱚᱨᱢ ᱨᱮ ᱧᱮᱞ ᱧᱟᱢ ᱞᱮᱱᱟᱭ ᱱᱤᱭᱟᱹ ᱥᱤᱡᱚᱱ ᱨᱮ᱾ ᱩᱱᱤ ᱦᱚᱸ 10 ᱞᱟᱠᱷ ᱯᱨᱟᱭᱤᱡᱽ ᱢᱟᱱᱤ ᱧᱟᱢ ᱠᱟᱫᱟᱭ᱾ ᱡᱚᱛᱚ ᱠᱷᱚᱱ ᱡᱟᱹᱥᱛᱤ ᱥᱤᱠᱥ ᱦᱤᱴ ᱠᱟᱫᱟᱭ ᱱᱤᱭᱟᱹ ᱫᱷᱟᱣ, ᱱᱤᱭᱟᱹ ᱥᱮᱨᱢᱟ ᱨᱮ, ᱱᱤᱭᱟᱹ ᱥᱤᱡᱚᱱ ᱨᱮ ᱠᱮ ᱮᱞ ᱨᱟᱦᱩᱞ, ᱯᱟᱧᱡᱟᱵᱽ ᱠᱤᱝᱥ ᱨᱮᱱ ᱠᱮᱯᱴᱮᱱ, ᱡᱚᱛᱚ ᱠᱷᱚᱱ ᱡᱟᱹᱥᱛᱤ ᱥᱤᱠᱥ ᱦᱤᱴ ᱠᱟᱫᱟᱭ ᱟᱡ ᱜᱮ᱾ ᱩᱱᱤ ᱦᱚᱸ 10 ᱞᱟᱠᱷ ᱯᱨᱟᱭᱤᱡᱽ ᱢᱟᱱᱤ ᱧᱟᱢ ᱠᱟᱫᱟ᱾ ᱟᱨ power player of the season ᱦᱩᱭ ᱠᱟᱱᱟᱭ ᱠᱳᱞᱠᱟᱛᱟ ᱱᱟᱭᱤᱴ ᱨᱟᱭᱰᱟᱨᱥ ᱨᱮᱱ ᱵᱷᱮᱝᱠᱟᱴᱮᱥ ᱟᱭᱭᱟᱨ᱾ ᱩᱱᱤ ᱦᱚᱸ ᱯᱨᱟᱭᱤᱡᱽ ᱢᱟᱱᱤ ᱧᱟᱢ ᱠᱟᱫᱟ 10 ᱞᱟᱠᱷ᱾ Valuable of the season, valuable player ᱡᱟᱦᱟᱸᱭ ᱦᱩᱭ ᱠᱟᱱᱟ, ᱡᱚᱛᱚ ᱠᱷᱚᱱ ᱡᱟᱹᱥᱛᱤ ᱵᱷᱮᱞᱩᱭᱮᱵᱚᱞ ᱯᱞᱮᱭᱟᱨ ᱱᱚᱣᱟ ᱥᱤᱡᱚᱱ ᱨᱮ ᱦᱟᱨᱥᱟᱞ ᱯᱟᱴᱮᱞ, ᱩᱱᱤ ᱦᱚᱸ ᱟᱭᱢᱟ ᱯᱷᱚᱨᱢ ᱨᱮ ᱧᱮᱞ ᱧᱟᱢ ᱞᱮᱱᱟᱭ, ᱩᱱᱤ ᱦᱚᱸ ᱚᱱᱟ ᱞᱟᱹᱜᱤᱫ 10 ᱞᱟᱠᱷ ᱯᱨᱟᱭᱤᱡᱽ ᱢᱟᱱᱤ ᱧᱟᱢ ᱞᱮᱫᱟ᱾ ᱡᱚᱛᱚ ᱠᱷᱚᱱ ᱡᱟᱹᱥᱛᱤ ᱨᱟᱱ ᱨᱮᱱᱟᱜ ᱠᱟᱛᱷᱟ ᱡᱩᱫᱤ ᱵᱚᱱ ᱞᱟᱹᱭᱟ, ᱨᱤᱛᱩᱨᱟᱡᱽ ᱜᱟᱭᱠᱳᱣᱟᱲ, ᱪᱮᱱᱱᱟᱭ ᱥᱩᱯᱟᱨ ᱠᱤᱝᱥ ᱨᱮᱱ, 16 ᱢᱮᱪ ᱠᱷᱮᱞ ᱠᱟᱛᱮ 635 ᱨᱟᱱ ᱵᱮᱱᱟᱣ ᱠᱟᱫᱟᱭ ᱟᱨ ᱩᱱᱤ ᱜᱮ ᱱᱚᱣᱟ ᱥᱤᱡᱚᱱ ᱨᱮ ᱡᱚᱛᱚ ᱠᱷᱚᱱᱟᱜ ᱦᱟᱭᱮᱥᱴ ᱨᱟᱱ ᱥᱠᱳᱨᱟᱨ ᱠᱟᱱᱟᱭ᱾ ᱱᱟᱢᱵᱟᱨ 2 ᱨᱮ ᱢᱮᱱᱟᱭᱟ ᱯᱷᱮᱯ ᱰᱩᱯᱞᱮᱥᱤᱥ, ᱪᱮᱱᱱᱟᱭ ᱥᱩᱯᱟᱨ ᱠᱤᱝᱥ ᱨᱮᱱ, 16 ᱢᱮᱪ ᱠᱷᱮᱞ ᱠᱟᱛᱮ 633 ᱨᱟᱱ ᱵᱮᱱᱟᱣ ᱞᱮᱫᱟᱭ᱾ ᱛᱷᱟᱨᱰ ᱨᱮ ᱠᱮ ᱮᱞ ᱨᱟᱦᱩᱞ, ᱯᱟᱧᱡᱟᱵᱽ ᱠᱤᱝᱥ ᱨᱮᱱ, 13 ᱢᱮᱪ ᱠᱷᱮᱞ ᱠᱟᱛᱮ 626 ᱨᱟᱱ ᱵᱮᱱᱟᱣ ᱞᱮᱫᱟᱭ᱾ ᱯᱷᱳᱨᱛᱷ ᱨᱮ ᱥᱤᱠᱷᱟᱨ ᱫᱷᱟᱣᱟᱱ, 16 ᱢᱮᱪ ᱠᱷᱮᱞ ᱠᱟᱛᱮ 587 ᱨᱟᱱ ᱵᱮᱱᱟᱣ ᱞᱮᱫᱟᱭ᱾ ᱟᱨ ᱟᱨᱥᱤᱵᱤ ᱨᱮᱱ ᱜᱞᱮᱱ ᱢᱮᱠᱥᱣᱮᱞ, ᱩᱱᱤ ᱦᱚᱸ ᱟᱹᱰᱤ ᱵᱷᱟᱜᱮ ᱵᱮᱴᱤᱝ ᱠᱮᱫᱟᱭ ᱱᱤᱭᱟᱹ ᱥᱤᱡᱚᱱ ᱨᱮ, 15 ᱢᱮᱪ ᱠᱷᱮᱞ ᱠᱟᱛᱮ 513 ᱨᱟᱱ ᱵᱮᱱᱟᱣ ᱞᱮᱫᱟᱭ᱾ ᱡᱚᱛᱚ ᱠᱷᱚᱱ ᱡᱟᱹᱥᱛᱤ ᱣᱤᱠᱮᱴ ᱨᱮᱱᱟᱜ ᱠᱟᱛᱷᱟ ᱡᱩᱫᱤ ᱵᱚᱱ ᱞᱟᱹᱭᱟ, ᱱᱚᱣᱟ ᱤᱱᱰᱤᱭᱟᱱ ᱯᱨᱤᱢᱤᱭᱟᱨ ᱞᱤᱜᱽ ᱨᱮᱱᱟᱜ ᱥᱤᱡᱚᱱ ᱨᱮ ᱦᱟᱨᱥᱟᱞ ᱯᱟᱴᱮᱞ 15 ᱢᱮᱪ ᱠᱷᱮᱞ ᱠᱟᱛᱮ 32 ᱡᱚᱛᱚ ᱠᱷᱚᱱ ᱡᱟᱹᱥᱛᱤ ᱣᱤᱠᱮᱴ ᱦᱟᱛᱟᱣ ᱠᱟᱫᱟᱭ ᱦᱟᱨᱥᱟᱞ ᱯᱟᱴᱮᱞ᱾ ᱟᱹᱰᱤ ᱜᱟᱱ ᱜᱮ ᱯᱷᱚᱨᱢ ᱨᱮ ᱧᱮᱞ ᱧᱟᱢ ᱞᱮᱱᱟᱭ᱾ ᱥᱮᱠᱮᱱᱰ ᱨᱮ ᱢᱮᱱᱟᱜ ᱠᱟᱫᱮᱭᱟ ᱟᱵᱮᱥ ᱠᱷᱟᱱ, ᱫᱤᱞᱞᱤ ᱠᱮᱯᱤᱴᱟᱞᱥ ᱨᱮᱱ, 16 ᱢᱮᱪ ᱠᱷᱮᱞ ᱠᱟᱛᱮ 24 ᱣᱤᱠᱮᱴ ᱦᱟᱛᱟᱣ ᱞᱮᱫᱟᱭ᱾ ᱛᱷᱟᱨᱰ ᱨᱮ ᱢᱩᱢᱵᱟᱭ ᱤᱱᱰᱤᱭᱟᱱᱥ ᱨᱮᱱ ᱡᱟᱥᱯᱨᱤᱛ ᱵᱩᱢᱨᱟ, 14 ᱢᱮᱪ ᱠᱷᱮᱞ ᱠᱟᱛᱮ 21 ᱣᱤᱠᱮᱴᱥ ᱦᱟᱢᱮᱴ ᱞᱮᱫᱟᱭ᱾ ᱟᱨ ᱯᱷᱳᱨᱛᱷ ᱨᱮ ᱥᱟᱨᱫᱩᱞ ᱴᱷᱟᱠᱩᱨ, 16 ᱢᱮᱪ ᱠᱷᱮᱞ ᱠᱟᱛᱮ 21 ᱣᱤᱠᱮᱴᱥ ᱦᱟᱛᱟᱣ ᱠᱟᱫᱟᱭ᱾ ᱥᱟᱨᱫᱩᱞ ᱴᱷᱟᱠᱩᱨ ᱪᱮᱱᱱᱟᱭ ᱥᱩᱯᱟᱨ ᱠᱤᱝᱥ ᱨᱮᱱ ᱯᱷᱟᱥᱴ ᱵᱚᱞᱟᱨ ᱠᱟᱱᱟᱭ᱾ ᱢᱳᱦᱚᱢᱢᱚᱫ ᱥᱟᱢᱤ 14 ᱢᱮᱪ ᱠᱷᱮᱞ ᱠᱟᱛᱮ 19 ᱣᱤᱠᱮᱴᱥ, ᱯᱟᱧᱡᱟᱵᱽ ᱠᱤᱝᱥ ᱨᱮᱱ, ᱩᱱᱤ ᱯᱷᱤᱯᱛᱷ ᱯᱚᱡᱤᱥᱚᱱ ᱨᱮ ᱛᱟᱦᱮᱸ ᱠᱟᱱᱟ᱾ ᱱᱚᱣᱟ ᱤᱱᱰᱤᱭᱟᱱ ᱯᱨᱤᱢᱤᱭᱟᱨ ᱞᱤᱜᱽ ᱨᱮ ᱟᱹᱰᱤ ᱯᱷᱮᱢᱟᱥ ᱠᱷᱮᱞ ᱱᱚᱣᱟ ᱤᱱᱰᱤᱭᱟᱱ ᱯᱨᱤᱢᱤᱭᱟᱨ ᱞᱤᱜᱽ ᱨᱮ᱾ ᱟᱨ ᱱᱚᱣᱟ ᱮᱣᱟᱨᱰᱥ ᱡᱟᱦᱟᱸᱭ ᱠᱚ ᱧᱟᱢ ᱠᱮᱫᱟ, ᱟᱨ ᱢᱤᱫ ᱪᱷᱚᱴ ᱵᱚᱱ ᱧᱮᱞ ᱞᱮᱜᱮ ᱡᱟᱦᱟᱸᱭ ᱮᱣᱟᱨᱰᱥ ᱠᱚ ᱧᱟᱢ ᱠᱮᱫᱟ᱾ IPL ᱨᱮᱱ ᱣᱤᱱᱟᱨ ᱱᱤᱭᱟᱹ ᱫᱷᱟᱣ ᱠᱚ ᱵᱮᱱᱟᱣ ᱠᱟᱱᱟ ᱪᱮᱱᱱᱟᱭ ᱥᱩᱯᱟᱨ ᱠᱤᱝᱥ, ᱱᱤᱭᱟᱹᱛᱮ ᱯᱩᱱ ᱫᱷᱟᱣ ᱪᱟᱢᱯᱤᱭᱟᱱ ᱠᱚ ᱵᱮᱱᱟᱣ ᱟᱠᱟᱱᱟ᱾ ᱯᱨᱟᱭᱤᱡᱽ ᱢᱟᱱᱤ ᱛᱟᱦᱮᱸ ᱠᱟᱱ ᱛᱟᱠᱚᱣᱟ, ᱩᱱᱠᱩ ᱧᱟᱢ ᱠᱟᱫᱟ ᱠᱚ 20 ᱠᱨᱳᱨ᱾ ᱟᱨ ᱨᱟᱱᱟᱨᱥ ᱟᱯ ᱠᱚ ᱵᱮᱱᱟᱣ ᱠᱟᱱᱟ ᱠᱳᱞᱠᱟᱛᱟ ᱱᱟᱭᱤᱴ ᱨᱟᱭᱰᱟᱨᱥ, ᱩᱱᱠᱩ 12.50 ᱠᱨᱳᱨ ᱥᱤᱨᱯᱟᱹ ᱠᱚ ᱦᱟᱢᱮᱴ ᱠᱟᱫᱟ᱾ ᱟᱨ ᱩᱱᱠᱩ ᱵᱟᱨ ᱫᱷᱟᱣ ᱱᱤᱭᱟᱹ ᱞᱟᱦᱟ ᱪᱟᱢᱯᱤᱭᱟᱱ ᱠᱚ ᱛᱟᱦᱮᱸ ᱠᱟᱱᱟ᱾ ᱢᱮᱱ ᱚᱯᱷ the match ᱦᱩᱭ ᱞᱮᱱᱟᱭ ᱯᱷᱮᱯ ᱰᱩᱯᱞᱮᱥᱤᱥ, 1 ᱞᱟᱠᱷ ᱴᱟᱠᱟ ᱩᱱᱤ ᱯᱨᱟᱭᱤᱡᱽ ᱢᱟᱱᱤ ᱧᱟᱢ ᱠᱟᱫᱟᱭ᱾ ᱯᱷᱮᱯ ᱰᱩᱯᱞᱮᱥᱤᱥ ᱪᱮᱱᱱᱟᱭ ᱥᱩᱯᱟᱨ ᱠᱤᱝᱥ ᱨᱮᱱ ᱳᱯᱮᱱᱤᱝ ᱵᱮᱴᱥᱢᱮᱱ᱾ ᱚᱨᱮᱧᱡᱽ ᱠᱮᱯ ᱡᱟᱦᱟᱸᱭ ᱡᱚᱛᱚ ᱠᱷᱚᱱ ᱡᱟᱹᱥᱛᱤ ᱨᱟᱱ ᱵᱮᱱᱟᱣ ᱠᱟᱫᱟᱭ ᱨᱩᱛᱩᱨᱟᱡᱽ ᱜᱟᱭᱠᱣᱟᱲ, 10 ᱞᱟᱠᱷ ᱯᱨᱟᱭᱤᱡᱽ ᱢᱟᱱᱤ ᱧᱟᱢ ᱠᱟᱫᱟ᱾ ᱯᱟᱨᱯᱮᱞ ᱠᱮᱯ ᱧᱟᱢ ᱠᱟᱫᱟᱭ ᱦᱟᱨᱥᱟᱞ ᱯᱟᱴᱮᱞ, ᱡᱚᱛᱚ ᱠᱷᱚᱱ ᱡᱟᱹᱥᱛᱤ ᱣᱤᱠᱮᱴ ᱦᱟᱛᱟᱣ ᱠᱟᱫᱟᱭ, ᱩᱱᱤ ᱦᱚᱸ 10 ᱞᱟᱠᱷ ᱯᱨᱟᱭᱤᱡᱽ ᱢᱟᱱᱤ ᱧᱟᱢ ᱠᱟᱫᱟ᱾ Perfect catch of the season Ravi Bishnoi, Punjab Kings ᱨᱮᱱ ᱵᱮᱱᱟᱣ ᱠᱟᱱᱟᱭ, ᱩᱱᱤ 10 ᱞᱟᱠᱷ ᱩᱱᱤ ᱦᱚᱸ ᱯᱨᱟᱭᱤᱡᱽ ᱢᱟᱱᱤ ᱧᱟᱢ ᱠᱟᱫᱟ᱾ ᱚᱱᱟ ᱠᱷᱟᱹᱛᱤᱨ Super Striker of the Season West Indies ᱨᱮᱱ ᱵᱮᱴᱥᱢᱮᱱ ᱟᱨ ᱫᱤᱞᱞᱤ ᱠᱮᱯᱤᱴᱟᱞᱥ ᱨᱮᱱ ᱵᱮᱴᱥᱢᱮᱱ ᱥᱤᱢᱨᱚᱱ ᱦᱮᱴᱢᱟᱭᱟᱨ, ᱩᱱᱤ ᱦᱚᱸ 10 ᱞᱟᱠᱷ ᱯᱨᱟᱭᱤᱡᱽ ᱢᱟᱱᱤ ᱧᱟᱢ ᱠᱟᱫᱟ᱾ Game Changer of the Season ᱵᱮᱱᱟᱣ ᱠᱟᱱᱟᱭ ᱦᱟᱨᱥᱟᱞ ᱯᱟᱴᱮᱞ᱾ ᱱᱤᱭᱟᱹ ᱫᱷᱟᱣ ᱟᱹᱰᱤ ᱜᱟᱱ ᱜᱮ ᱦᱟᱨᱥᱟᱞ ᱯᱟᱴᱮᱞ ᱯᱷᱚᱨᱢ ᱨᱮ ᱧᱮᱞ ᱧᱟᱢ ᱞᱮᱱᱟᱭ᱾ ᱩᱱᱤᱭᱟᱜ ᱯᱷᱚᱨᱢ ᱧᱮᱞ ᱠᱟᱛᱮ ᱥᱟᱱᱟᱢ ᱦᱚᱲ ᱜᱮ ᱵᱷᱟᱜᱮ ᱠᱚ ᱵᱩᱡᱽ ᱠᱟᱫᱟ᱾ ᱨᱚᱭᱟᱞ ᱪᱮᱞᱮᱧᱡᱟᱨ ᱵᱮᱝᱜᱟᱞᱳᱨ ᱩᱱᱤᱜᱮ ᱟᱹᱰᱤ ᱜᱟᱱ ᱢᱮᱪ ᱫᱟᱲᱮ ᱦᱚᱪᱚ ᱞᱮᱫ ᱠᱚᱣᱟ᱾ ᱠᱮ ᱮᱞ ᱨᱟᱦᱩᱞ ᱡᱚᱛᱚ ᱠᱷᱚᱱ ᱡᱟᱹᱥᱛᱤ ᱥᱤᱠᱥ ᱦᱤᱴ ᱠᱟᱫᱟᱭ ᱱᱤᱭᱟᱹ ᱥᱤᱡᱚᱱ ᱨᱮ, ᱩᱱᱤ ᱦᱚᱸ 10 ᱞᱟᱠᱷ ᱯᱨᱟᱭᱤᱡᱽ ᱢᱟᱱᱤ ᱧᱟᱢ ᱠᱟᱫᱟᱭ᱾ Power Player of the Season Venkatesh ᱟᱭᱭᱟᱨ ᱵᱮᱱᱟᱣ ᱠᱟᱱᱟᱭ ᱠᱳᱞᱠᱟᱛᱟ ᱱᱟᱭᱤᱴ ᱨᱟᱭᱰᱟᱨᱥ ᱨᱮ᱾ ᱵᱷᱮᱞᱩᱭᱮᱵᱚᱞ ᱚᱯᱷ the season ᱦᱟᱨᱥᱟᱞ ᱯᱟᱴᱮᱞ, ᱩᱱᱤ ᱦᱚᱸ 10 ᱞᱟᱠᱷ ᱯᱨᱟᱭᱤᱡᱽ ᱢᱟᱱᱤ ᱧᱟᱢ ᱞᱮᱫᱟ᱾ ᱟᱨᱚ ᱵᱚᱱ ᱧᱮᱞ ᱞᱮᱜᱮ ᱵᱟᱹᱲᱛᱤ ᱠᱷᱮᱞ ᱠᱷᱚᱵᱚᱨ ᱠᱚ᱾ 2021 ICC Men's T20 World Cup ᱮᱛᱚᱦᱚᱵᱚᱜ ᱠᱟᱱᱟ ᱛᱮᱦᱮᱧ ᱠᱷᱚᱱ, ᱢᱩᱪᱟᱹᱫᱚᱜᱼᱟ ᱱᱚᱵᱷᱮᱢᱵᱚᱨ ᱪᱟᱸᱫᱳ ᱨᱮᱱᱟᱜ 14 ᱢᱟᱹᱦᱤᱛ ᱨᱮ᱾ ᱤᱱᱴᱟᱨᱱᱮᱥᱱᱟᱞ ᱠᱨᱤᱠᱮᱴ ᱠᱟᱣᱩᱱᱥᱤᱞ ᱱᱚᱣᱟ ᱠᱷᱮᱞ ᱠᱚ ᱚᱨᱜᱟᱱᱟᱭᱤᱡᱽ ᱫᱟ᱾ ᱦᱳᱥᱴ ᱠᱟᱱᱴᱨᱤ ᱢᱮᱱᱟᱜ ᱠᱚᱣᱟ ᱤᱱᱰᱤᱭᱟ᱾ ᱮᱢᱤᱨᱮᱴᱥ ᱟᱨ ᱳᱢᱟᱱ ᱨᱮ ᱱᱚᱣᱟ ᱣᱟᱨᱞᱰ T20 ᱦᱩᱭᱩᱜᱼᱟ᱾ 16 ᱜᱚᱴᱟᱝ ᱴᱤᱢ ᱫᱟᱣ ᱠᱚ ᱦᱟᱛᱟᱣ ᱮᱫᱟ᱾ ᱡᱚᱛᱚ ᱠᱚᱛᱮ 45, 45 ᱜᱚᱴᱟᱝ ᱢᱮᱪ ᱦᱩᱭᱩᱜᱼᱟ᱾ ᱦᱳᱥᱴ ᱴᱤᱢ ᱢᱮᱱᱟᱜ ᱠᱚᱣᱟ ᱤᱱᱰᱤᱭᱟ, ᱤᱱᱟᱹ ᱵᱟᱫ ᱠᱟᱛᱮ ᱯᱟᱠᱤᱥᱛᱟᱱ, Australia, England, south Africa, New Zealand, West Indies ᱟᱨ ᱟᱯᱷᱜᱟᱱᱤᱥᱛᱟᱱ ᱰᱟᱭᱨᱮᱠᱴ ᱠᱚ ᱠᱣᱟᱞᱤᱯᱷᱟᱭ ᱟᱠᱚ ᱟᱨ ᱯᱩᱱᱭᱟ ᱴᱤᱢ ᱠᱚ ᱠᱣᱟᱞᱤᱯᱷᱟᱭ᱾ ᱩᱱᱠᱩ ᱢᱩᱫᱽᱨᱮ ᱯᱩᱭᱞᱩ ᱜᱨᱩᱯ ᱞᱤᱜᱽ ᱨᱮᱱᱟᱜ ᱢᱮᱪ ᱮᱛᱚᱦᱚᱵᱚᱜᱼᱟ ᱛᱮᱦᱮᱧ᱾ ᱜᱨᱩᱯ A ᱨᱮ ᱢᱮᱱᱟᱜ ᱠᱚᱣᱟ ᱟᱭᱟᱨᱞᱮᱱᱰ, ᱱᱟᱢᱤᱵᱤᱭᱟ, ᱱᱮᱫᱟᱨᱞᱮᱱᱰᱥ ᱟᱨ ᱥᱨᱤᱞᱚᱝᱠᱟ᱾ ᱜᱨᱩᱯ B ᱨᱮ ᱢᱮᱱᱟᱜ ᱠᱚᱣᱟ ᱵᱟᱝᱞᱟᱫᱮᱥ, ᱳᱢᱟᱱ, ᱯᱟᱯᱩᱣᱟ ᱱᱤᱭᱩ ᱜᱤᱱᱤᱭᱟ ᱟᱨ ᱥᱠᱚᱴᱞᱮᱱᱰ᱾ ᱩᱱᱠᱩ ᱢᱩᱫᱽᱨᱮ ᱯᱩᱱᱭᱟ ᱴᱤᱢ ᱴᱚᱯ 12 ᱨᱮᱠᱚ ᱵᱚᱞᱚᱱᱟ᱾ ᱛᱩᱨᱩᱭ ᱜᱚᱴᱟᱝ ᱠᱟᱛᱮ ᱴᱤᱢ ᱨᱮᱱᱟᱜ ᱵᱟᱨᱭᱟ ᱜᱨᱩᱯ ᱢᱮᱱᱟᱜᱼᱟ, ᱜᱨᱩᱯ 1 ᱟᱨ ᱜᱨᱩᱯ 2᱾ ᱤᱱᱟᱹ ᱛᱟᱭᱚᱢ ᱜᱮ ᱴᱩᱨᱱᱟᱢᱮᱱᱴ ᱮᱛᱚᱦᱚᱵ᱾ ᱚᱠᱴᱳᱵᱚᱨ ᱪᱟᱸᱫᱳ ᱨᱮᱱᱟᱜ 24, 24 ᱢᱟᱹᱦᱤᱛ ᱨᱮ ᱯᱟᱠᱤᱥᱛᱟᱱ ᱵᱤᱨᱩᱫᱷ ᱨᱮ ᱯᱩᱭᱞᱩ ᱢᱮᱪ ᱠᱚ ᱠᱷᱮᱞᱟ ᱤᱱᱰᱤᱭᱟ᱾ ᱡᱚᱛᱚ ᱢᱮᱪ ᱜᱮ ᱳᱢᱟᱱ ᱨᱮᱱᱟᱜ ᱢᱟᱥᱠᱮᱴ ᱟᱨ ᱤᱭᱩᱱᱟᱭᱴᱮᱰ ᱟᱨᱟᱵ ᱮᱢᱤᱨᱮᱴᱥ ᱨᱮᱱᱟᱜ ᱟᱵᱩ ᱫᱷᱟᱵᱤ, ᱫᱩᱵᱟᱭ ᱟᱨ ᱥᱟᱨᱡᱟ ᱨᱮ ᱦᱩᱭᱩᱜᱼᱟ᱾ ᱣᱤᱱᱟᱨ ᱴᱤᱢ ᱞᱟᱹᱜᱤᱫ ᱯᱨᱟᱭᱤᱡᱽ ᱢᱟᱱᱤ ᱢᱮᱱᱟᱜᱼᱟ 1.6 ᱢᱤᱞᱤᱭᱚᱱ ᱰᱚᱞᱟᱨ᱾ ᱱᱚᱵᱷᱮᱢᱵᱚᱨ ᱪᱟᱸᱫᱳ ᱨᱮᱱᱟᱜ 14, 14 ᱢᱟᱹᱦᱤᱛ ᱨᱮ ᱫᱩᱵᱟᱭ ᱤᱱᱴᱟᱨᱱᱮᱥᱱᱟᱞ ᱥᱴᱮᱰᱤᱭᱟᱢ ᱨᱮ ᱯᱷᱟᱭᱱᱟᱞ ᱢᱮᱪ ᱦᱩᱭᱩᱜᱼᱟ᱾ Famous football tournament South Asian Football Federation ᱨᱮᱱᱟᱜ ᱯᱷᱟᱭᱱᱟᱞ ᱢᱮᱪ ᱨᱮ ᱱᱮᱯᱟᱞ 3-0 ᱜᱳᱞ ᱛᱮ ᱦᱟᱨᱟᱣ ᱠᱟᱛᱮ ᱪᱟᱢᱯᱤᱭᱟᱱ ᱠᱚ ᱵᱮᱱᱟᱣ ᱮᱱᱟ ᱤᱱᱰᱤᱭᱟᱱ ᱱᱮᱥᱱᱟᱞ ᱯᱷᱩᱴᱵᱚᱞ ᱴᱤᱢ᱾ ᱱᱤᱭᱟᱹᱛᱮ ᱤᱨᱟᱹᱞ ᱫᱷᱟᱣ ᱪᱟᱢᱯᱤᱭᱟᱱ ᱠᱚ ᱵᱮᱱᱟᱣ ᱮᱱᱟ ᱤᱱᱰᱤᱭᱟ᱾ ᱥᱟᱣᱩᱛᱷ ᱮᱥᱤᱭᱟᱱ ᱯᱷᱩᱴᱵᱚᱞ ᱯᱷᱮᱰᱟᱨᱮᱥᱚᱱ ᱨᱮᱱᱟᱜ ᱯᱷᱟᱭᱱᱟᱞ ᱦᱩᱭᱮᱱᱟ ᱢᱟᱞᱫᱤᱵᱷᱥ ᱱᱮᱥᱱᱟᱞ ᱯᱷᱩᱴᱵᱚᱞ ᱥᱴᱮᱰᱤᱭᱟᱢ ᱨᱮ᱾ ᱠᱷᱮᱞᱳᱰ ᱛᱩᱯᱩ ᱨᱮᱠᱤᱱ ᱟᱬᱜᱚ ᱞᱮᱱᱟ ᱤᱱᱰᱤᱭᱟ ᱟᱨ ᱱᱮᱯᱟᱞ᱾ ᱠᱷᱮᱞ ᱨᱮᱱᱟᱜ ᱯᱩᱭᱞᱩ ᱦᱟᱯ ᱨᱮ ᱚᱠᱚᱭ ᱴᱤᱢ ᱦᱚᱸ ᱜᱳᱞ ᱵᱟᱝᱠᱤᱱ ᱮᱢ ᱫᱟᱲᱮ ᱞᱮᱫᱟ, ᱢᱮᱱᱠᱷᱟᱱ ᱥᱮᱠᱮᱱᱰ ᱦᱟᱯ ᱨᱮ ᱤᱱᱰᱤᱭᱟᱣᱟᱜ ᱜᱮ ᱫᱟᱵᱫᱟᱵᱟ ᱧᱮᱞ ᱞᱮᱱᱟ᱾ ᱥᱮᱠᱮᱱᱰ ᱦᱟᱯ ᱨᱮᱱᱟᱜ 49 ᱢᱤᱱᱤᱴ ᱨᱮ ᱜᱳᱞ ᱮᱢ ᱠᱟᱛᱮ ᱤᱱᱰᱤᱭᱟ 1-0 ᱜᱳᱞ ᱛᱮ ᱞᱟᱦᱟ ᱞᱮᱫ ᱠᱚᱣᱟᱭ ᱥᱴᱨᱟᱭᱠᱟᱨ ᱥᱩᱱᱤᱞ ᱪᱷᱮᱛᱨᱤ᱾ ᱤᱱᱟᱹ ᱛᱟᱭᱚᱢ ᱚᱱᱟ ᱵᱮᱵᱚᱫᱷᱟᱱ ᱟᱨᱚ ᱠᱤᱱ ᱵᱟᱹᱲᱛᱤ ᱞᱮᱫᱟ ᱥᱩᱨᱮᱥ ᱥᱤᱝ ᱣᱟᱝᱡᱮᱢ ᱟᱨ ᱥᱟᱦᱟᱞ ᱟᱵᱫᱩᱞ ᱥᱟᱢᱟᱫ᱾ 50 ᱢᱤᱱᱤᱴ ᱟᱨ ᱮᱠᱥᱴᱨᱟ ᱢᱤᱱᱤᱴ ᱨᱮ ᱜᱳᱞ ᱮᱢ ᱠᱟᱛᱮ ᱤᱱᱰᱤᱭᱟᱣᱟᱜ ᱵᱚᱞ ᱫᱚᱠᱷᱚᱞ ᱛᱟᱦᱮᱸ ᱠᱟᱱᱟ 65%᱾ ᱱᱚᱣᱟ ᱴᱩᱨᱱᱟᱢᱮᱱᱴ ᱨᱮᱱ ᱦᱳᱥᱴ ᱠᱟᱱᱴᱨᱤ ᱠᱚ ᱛᱟᱦᱮᱸ ᱠᱟᱱᱟ ᱢᱟᱞᱫᱤᱵᱷᱥ᱾ ᱢᱟᱞᱫᱤᱵᱷᱥ ᱛᱷᱟᱨᱰ ᱟᱨ ᱵᱟᱝᱞᱟᱫᱮᱥ ᱯᱷᱳᱨᱛᱷ ᱯᱚᱡᱤᱥᱚᱱ ᱨᱮ ᱛᱟᱦᱮᱸ ᱠᱟᱛᱮ ᱱᱚᱣᱟ ᱴᱩᱨᱱᱟᱢᱮᱱᱴ ᱠᱚ ᱢᱩᱪᱟᱹᱫ ᱞᱮᱫᱟ᱾ ᱡᱚᱛᱚ ᱠᱷᱚᱱ ᱡᱟᱹᱥᱛᱤ ᱢᱚᱬᱮ ᱜᱚᱴᱟᱝ ᱜᱳᱞ ᱮᱢ ᱞᱮᱫᱟᱭ ᱤᱱᱰᱤᱭᱟ ᱨᱮᱱ ᱥᱴᱨᱟᱭᱠᱟᱨ ᱥᱩᱱᱤᱞ ᱪᱷᱮᱛᱨᱤ ᱟᱨ ᱩᱱᱤᱜᱮ ᱯᱞᱮᱭᱟᱨ ᱚᱯᱷ the tournament ᱵᱟᱪᱷᱱᱟᱣ ᱞᱮᱱᱟ᱾ ᱱᱤᱛ ᱦᱟᱹᱵᱤᱡ ᱛᱮ ᱱᱚᱣᱟ ᱴᱩᱨᱱᱟᱢᱮᱱᱴ ᱨᱮ ᱡᱚᱛᱚ ᱠᱷᱚᱱ ᱡᱟᱹᱥᱛᱤ ᱫᱷᱟᱣ ᱪᱟᱢᱯᱤᱭᱟᱱ ᱠᱚ ᱵᱮᱱᱟᱣ ᱠᱟᱱᱟ ᱤᱱᱰᱤᱭᱟ᱾ ᱡᱚᱛᱚ ᱠᱚᱛᱮ ᱤᱨᱟᱹᱞ ᱫᱷᱟᱣ ᱥᱟᱣᱩᱛᱷ ᱮᱥᱤᱭᱟᱱ ᱯᱷᱩᱴᱵᱚᱞ ᱯᱷᱮᱰᱟᱨᱮᱥᱚᱱ ᱨᱮᱱ ᱪᱟᱢᱯᱤᱭᱟᱱ ᱠᱚ ᱵᱮᱱᱟᱣ ᱠᱟᱱᱟ᱾ ᱥᱟᱣᱩᱛᱷ ᱮᱥᱤᱭᱟᱱ ᱯᱷᱩᱴᱵᱚᱞ ᱯᱷᱮᱰᱟᱨᱮᱥᱚᱱ ᱣᱤᱱᱟᱨᱥ ᱨᱮᱱᱟᱜ ᱠᱟᱛᱷᱟ ᱡᱩᱫᱤ ᱵᱚᱱ ᱞᱟᱹᱭᱟ, 1993 ᱨᱮ ᱮᱛᱚᱦᱚᱵ ᱞᱮᱱᱟ᱾ ᱯᱳᱭᱞᱳ ᱜᱮ ᱪᱟᱢᱯᱤᱭᱟᱱ ᱠᱚ ᱵᱮᱱᱟᱣ ᱞᱮᱱᱟ ᱤᱱᱰᱤᱭᱟ ᱟᱨ ᱩᱱ ᱡᱚᱠᱷᱚᱡ ᱨᱟᱱᱟᱨᱥ ᱟᱯ ᱠᱚ ᱛᱟᱦᱮᱸ ᱠᱟᱱᱟ ᱥᱨᱤᱞᱚᱝᱠᱟ᱾ ᱯᱳᱭᱞᱳ ᱫᱷᱟᱣ ᱪᱟᱢᱯᱤᱭᱟᱱ ᱠᱚ ᱵᱮᱱᱟᱣ ᱞᱮᱱᱟ ᱱᱚᱣᱟ ᱪᱟᱢᱯᱤᱭᱟᱱᱥᱤᱯ ᱨᱮ᱾ 95 ᱨᱮ ᱟᱨᱚ ᱦᱩᱭ ᱞᱮᱱᱟ ᱱᱚᱣᱟ ᱠᱷᱮᱞ᱾ ᱩᱱ ᱡᱚᱠᱷᱚᱡ ᱥᱨᱤᱞᱚᱝᱠᱟ ᱪᱟᱢᱯᱤᱭᱟᱱ ᱠᱚ ᱵᱮᱱᱟᱣ ᱞᱮᱱᱟ ᱟᱨ ᱨᱟᱱᱟᱨᱥ ᱟᱯ ᱠᱚ ᱛᱟᱦᱮᱸ ᱠᱟᱱᱟ ᱤᱱᱰᱤᱭᱟᱱ ᱱᱮᱥᱱᱟᱞ ᱯᱷᱩᱴᱵᱚᱞ ᱴᱤᱢ᱾ 1997 ᱨᱮ ᱟᱨᱦᱚᱸ ᱱᱚᱣᱟ ᱠᱷᱮᱞ ᱦᱩᱭ ᱞᱮᱱᱟ, ᱩᱱ ᱡᱚᱠᱷᱚᱡ ᱦᱚᱸ ᱤᱱᱰᱤᱭᱟ ᱪᱟᱢᱯᱤᱭᱟᱱ ᱠᱚ ᱵᱮᱱᱟᱣ ᱞᱮᱱᱟ ᱟᱨ ᱨᱟᱱᱟᱨᱥ ᱟᱯ ᱠᱚ ᱛᱟᱦᱮᱸ ᱠᱟᱱᱟ ᱢᱟᱞᱫᱤᱵᱷᱥ᱾ 99 ᱨᱮᱦᱚᱸ ᱤᱱᱰᱤᱭᱟ ᱜᱮ ᱪᱟᱢᱯᱤᱭᱟᱱ ᱠᱚ ᱵᱮᱱᱟᱣ ᱞᱮᱱᱟ ᱟᱨ ᱩᱱ ᱡᱚᱠᱷᱚᱡ ᱨᱟᱱᱟᱨᱥ ᱟᱯ ᱠᱚ ᱵᱮᱱᱟᱣ ᱞᱮᱱᱟ ᱵᱟᱝᱞᱟᱫᱮᱥ᱾ ᱤᱱᱟᱹ ᱛᱟᱭᱚᱢ ᱦᱩᱭ ᱞᱮᱱᱟ 2003 ᱨᱮ, ᱩᱱ ᱡᱚᱠᱷᱚᱡ ᱪᱟᱢᱯᱤᱭᱟᱱ ᱠᱚ ᱵᱮᱱᱟᱣ ᱞᱮᱱᱟ ᱵᱟᱝᱞᱟᱫᱮᱥ ᱟᱨ ᱨᱟᱱᱟᱨᱥ ᱟᱯ ᱠᱚ ᱦᱩᱭ ᱞᱮᱱᱟ ᱢᱟᱞᱫᱤᱵᱷᱥ᱾ ᱤᱱᱟᱹ ᱛᱟᱭᱚᱢ 2005 ᱨᱮ ᱫᱚᱦᱲᱟ ᱛᱮ ᱟᱨᱚ ᱪᱟᱢᱯᱤᱭᱟᱱ ᱠᱚ ᱵᱮᱱᱟᱣ ᱞᱮᱱᱟ ᱤᱱᱰᱤᱭᱟ ᱟᱨ ᱩᱱ ᱡᱚᱠᱷᱚᱡ ᱪᱟᱢᱯᱤᱭᱟᱱ ᱨᱟᱱᱟᱨᱥ ᱟᱯ ᱠᱚ ᱛᱟᱦᱮᱸ ᱠᱟᱱᱟ ᱵᱟᱝᱞᱟᱫᱮᱥ᱾ 2008 ᱨᱮ ᱡᱟᱦᱟᱸ ᱠᱷᱮᱞ ᱦᱩᱭ ᱞᱮᱱᱟ, ᱚᱸᱰᱮ ᱩᱱ ᱡᱚᱠᱷᱚᱡ ᱢᱟᱞᱫᱤᱵᱷᱥ ᱪᱟᱢᱯᱤᱭᱟᱱ ᱠᱚ ᱵᱮᱱᱟᱣ ᱞᱮᱱᱟ ᱟᱨ ᱨᱟᱱᱟᱨᱥ ᱟᱯ ᱠᱚ ᱦᱩᱭ ᱞᱮᱱᱟ ᱤᱱᱰᱤᱭᱟ᱾ 2009 ᱨᱮ ᱤᱱᱰᱤᱭᱟ ᱫᱚᱦᱲᱟ ᱛᱮ ᱪᱟᱢᱯᱤᱭᱟᱱ ᱠᱚ ᱵᱮᱱᱟᱣ ᱞᱮᱱᱟ ᱟᱨ ᱨᱟᱱᱟᱨᱥ ᱟᱯ ᱠᱚ ᱦᱩᱭ ᱞᱮᱱᱟ ᱢᱟᱞᱫᱤᱵᱷᱥ᱾ 2011 ᱨᱮ ᱤᱱᱰᱤᱭᱟ ᱥᱤᱨᱯᱟᱹ ᱠᱚ ᱦᱟᱢᱮᱴ ᱞᱮᱫᱟ ᱫᱚᱦᱲᱟ ᱛᱮ᱾ ᱟᱯᱷᱜᱟᱱᱤᱥᱛᱟᱱ ᱨᱟᱱᱟᱨᱥ ᱟᱯ ᱠᱚ ᱵᱮᱱᱟᱣ ᱞᱮᱱᱟ ᱚᱱᱟ ᱴᱩᱨᱱᱟᱢᱮᱱᱴ ᱨᱮ᱾ 2013 ᱨᱮ ᱟᱯᱷᱜᱟᱱᱤᱥᱛᱟᱱ ᱯᱳᱭᱞᱳ ᱫᱷᱟᱣ ᱱᱚᱣᱟ ᱯᱷᱮᱰᱟᱨᱮᱥᱚᱱ ᱪᱟᱢᱯᱤᱭᱟᱱᱥᱤᱯ ᱨᱮ ᱪᱟᱢᱯᱤᱭᱟᱱ ᱠᱚ ᱵᱮᱱᱟᱣ ᱞᱮᱱᱟ ᱟᱨ ᱨᱟᱱᱟᱨᱥ ᱟᱯ ᱠᱚ ᱵᱮᱱᱟᱣ ᱞᱮᱱᱟ ᱚᱱᱟ ᱚᱠᱛᱚ ᱨᱮ ᱤᱱᱰᱤᱭᱟ᱾ 2015 ᱨᱮ ᱤᱱᱰᱤᱭᱟ ᱫᱚᱦᱲᱟ ᱛᱮ ᱪᱟᱢᱯᱤᱭᱟᱱ ᱠᱚ ᱵᱮᱱᱟᱣ ᱞᱮᱱᱟ, ᱨᱟᱱᱟᱨᱥ ᱟᱯ ᱠᱚ ᱦᱩᱭ ᱞᱮᱱᱟ ᱟᱯᱷᱜᱟᱱᱤᱥᱛᱟᱱ᱾ ᱤᱱᱟᱹ ᱛᱟᱭᱚᱢ 2018 ᱨᱮ ᱠᱷᱮᱞ ᱦᱩᱭ ᱞᱮᱱᱟ, ᱩᱱ ᱡᱚᱠᱷᱚᱡ ᱢᱟᱞᱫᱤᱵᱷᱥ ᱪᱟᱢᱯᱤᱭᱟᱱ ᱠᱚ ᱵᱮᱱᱟᱣ ᱞᱮᱱᱟ ᱟᱨ ᱤᱱᱰᱤᱭᱟ ᱨᱟᱱᱟᱨᱥ ᱟᱯ ᱠᱚ ᱦᱩᱭ ᱞᱮᱱᱟ᱾ ᱟᱨ ᱱᱤᱭᱟᱹ ᱥᱮᱨᱢᱟ ᱤᱱᱰᱤᱭᱟ ᱫᱚᱦᱲᱟ ᱛᱮ ᱪᱟᱢᱯᱤᱭᱟᱱ ᱠᱚ ᱵᱮᱱᱟᱣ ᱮᱱᱟ᱾ ᱱᱮᱯᱟᱞ 3-0 ᱜᱳᱞ ᱛᱮ ᱦᱟᱨᱟᱣ ᱠᱟᱛᱮ ᱪᱟᱢᱯᱤᱭᱟᱱ ᱠᱚ ᱵᱮᱱᱟᱣ ᱠᱟᱱᱟ᱾ ᱤᱱᱰᱤᱭᱟ ᱱᱤᱭᱟᱹ ᱫᱷᱟᱣ ᱜᱮ ᱪᱟᱢᱯᱤᱭᱟᱱ ᱠᱚ ᱵᱮᱱᱟᱣ ᱠᱟᱱᱟ᱾ ᱥᱩᱱᱤᱞ ᱪᱷᱮᱛᱨᱤ ᱡᱚᱛᱚ ᱠᱷᱚᱱ ᱡᱟᱹᱥᱛᱤ ᱢᱚᱬᱮ ᱜᱚᱴᱟᱝ ᱜᱳᱞ ᱮᱢ ᱞᱮᱫᱟᱭ ᱟᱨ ᱩᱱᱤᱜᱮ ᱱᱚᱣᱟ ᱴᱩᱨᱱᱟᱢᱮᱱᱴ ᱨᱮ ᱯᱞᱮᱭᱟᱨ ᱚᱯᱷ the tournament ᱵᱟᱪᱷᱱᱟᱣ ᱠᱟᱱᱟᱭ ᱤᱱᱰᱤᱭᱟ ᱨᱮᱱ ᱥᱴᱨᱟᱭᱠᱟᱨ ᱥᱩᱱᱤᱞ ᱪᱷᱮᱛᱨᱤ᱾ ᱟᱨ ᱢᱤᱫ ᱫᱷᱟᱣ ᱵᱚᱱ ᱧᱮᱞ ᱞᱮᱜᱮ ᱱᱚᱣᱟ ᱥᱟᱣᱩᱛᱷ ᱮᱥᱤᱭᱟᱱ ᱯᱷᱩᱴᱵᱚᱞ ᱯᱷᱮᱰᱟᱨᱮᱥᱚᱱ ᱪᱟᱢᱯᱤᱭᱟᱱᱥᱤᱯ ᱨᱮ ᱚᱠᱚᱭ ᱪᱟᱢᱯᱤᱭᱟᱱ ᱵᱮᱱᱟᱣ ᱞᱮᱱᱟᱭ ᱟᱨ ᱚᱠᱚᱭ ᱨᱟᱱᱟᱨᱥ ᱠᱚ ᱛᱟᱦᱮᱸ ᱠᱟᱱᱟ᱾ ᱤᱱᱰᱤᱭᱟ ᱜᱮ ᱱᱚᱣᱟ ᱯᱷᱮᱰᱟᱨᱮᱥᱚᱱ ᱨᱮ ᱡᱷᱚᱛᱚ ᱠᱷᱚᱱ ᱡᱟᱹᱥᱛᱤ ᱫᱷᱟᱣ, ᱤᱨᱟᱹᱞ ᱫᱷᱟᱣ ᱪᱟᱢᱯᱤᱭᱟᱱ ᱠᱚ ᱵᱮᱱᱟᱣ ᱟᱠᱟᱱᱟ, ᱩᱱᱠᱩ ᱜᱮ ᱡᱷᱚᱛᱚ ᱠᱷᱚᱱ ᱡᱟᱹᱥᱛᱤ ᱱᱚᱣᱟ ᱴᱩᱨᱱᱟᱢᱮᱱᱴ ᱨᱮ, ᱱᱤᱭᱟᱹ ᱫᱷᱟᱣ ᱨᱮᱱᱟᱜ ᱴᱩᱨᱱᱟᱢᱮᱱᱴ ᱨᱮ ᱡᱷᱚᱛᱚ ᱠᱚᱛᱮ ᱢᱚᱬᱮ ᱜᱚᱴᱟᱝ ᱴᱤᱢ ᱠᱚ ᱛᱟᱦᱮᱸ ᱠᱟᱱᱟ ᱥᱟᱣᱩᱛᱷ ᱮᱥᱤᱭᱟ᱾ ᱱᱚᱣᱟ ᱪᱟᱢᱯᱤᱭᱟᱱᱥᱤᱯ ᱨᱮᱱᱟᱜ ᱨᱤᱯᱳᱨᱴ ᱜᱮᱵᱚᱱ ᱧᱮᱞ ᱮᱫᱟ᱾ ᱤᱱᱰᱤᱭᱟᱱᱟᱜ ᱡᱟᱦᱟᱱᱟᱜ ᱯᱟᱨᱯᱷᱚᱨᱢᱮᱱᱥ, ᱡᱟᱦᱟᱸ ᱞᱮᱠᱟ ᱤᱱᱰᱤᱭᱟ ᱠᱚ ᱯᱟᱨᱯᱷᱚᱨᱢ ᱞᱮᱫᱟ, ᱚᱠᱟ ᱤᱭᱟᱨ ᱨᱮ, ᱚᱠᱟ ᱥᱮᱨᱢᱟ ᱨᱮ ᱪᱟᱢᱯᱤᱭᱟᱱ ᱠᱚ ᱵᱮᱱᱟᱣ ᱞᱮᱱᱟ, ᱚᱠᱟ ᱥᱮᱨᱢᱟ ᱨᱮ ᱨᱟᱱᱟᱨᱥ ᱟᱯ ᱠᱚ ᱵᱮᱱᱟᱣ ᱞᱮᱱᱟ, ᱟᱨ ᱚᱠᱟ ᱥᱮᱨᱢᱟ ᱨᱮ ᱮᱴᱟᱜ ᱫᱤᱥᱚᱢ ᱠᱚᱦᱚᱸ ᱪᱟᱢᱯᱤᱭᱟᱱ ᱠᱚ ᱵᱮᱱᱟᱣ ᱞᱮᱱᱟ, ᱚᱱᱟ ᱨᱤᱯᱳᱨᱴ ᱜᱮᱵᱚᱱ ᱧᱮᱞ ᱮᱫᱟ᱾ ᱥᱟᱣᱩᱛᱷ ᱮᱥᱤᱭᱟᱱ ᱯᱷᱩᱴᱵᱚᱞ ᱯᱷᱮᱰᱟᱨᱮᱥᱚᱱ ᱨᱮᱱᱟᱜ ᱱᱚᱣᱟ ᱨᱤᱯᱳᱨᱴ, ᱡᱟᱦᱟᱸ 1993 ᱨᱮ ᱮᱛᱚᱦᱚᱵ ᱞᱮᱱᱟ ᱟᱨ ᱯᱳᱭᱞᱳ ᱫᱷᱟᱣ ᱪᱟᱢᱯᱤᱭᱟᱱ ᱠᱚ ᱵᱮᱱᱟᱣ ᱞᱮᱱᱟ ᱤᱱᱰᱤᱭᱟ ᱜᱮ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱱᱚᱣᱟ ᱡᱟᱦᱟᱸ ᱨᱤᱯᱳᱨᱴ, ᱱᱤᱭᱟᱹ ᱥᱮᱨᱢᱟ 2021 ᱨᱮᱱᱟᱜ ᱪᱟᱢᱯᱤᱭᱟᱱᱥᱤᱯ ᱫᱷᱟᱹᱵᱤᱡ ᱱᱚᱣᱟ ᱨᱤᱯᱳᱨᱴ, ᱤᱱᱰᱤᱭᱟ ᱯᱳᱭᱞᱳ ᱦᱚᱸ ᱪᱟᱢᱯᱤᱭᱟᱱ ᱠᱚ ᱵᱮᱱᱟᱣ ᱞᱮᱱᱟ ᱟᱨ ᱱᱤᱭᱟᱹ ᱥᱮᱨᱢᱟ ᱦᱚᱸ ᱪᱟᱢᱯᱤᱭᱟᱱ ᱠᱚ ᱵᱮᱱᱟᱣ ᱟᱠᱟᱱᱟ᱾ ᱡᱷᱚᱛᱚ ᱠᱚᱛᱮ ᱢᱚᱬᱮ ᱜᱚᱴᱟᱝ ᱴᱤᱢ ᱠᱚ ᱛᱟᱦᱮᱸ ᱠᱟᱱᱟ, ᱤᱱᱰᱤᱭᱟ, ᱵᱟᱝᱞᱟᱫᱮᱥ, ᱱᱮᱯᱟᱞ, ᱵᱷᱩᱴᱟᱱ, ᱱᱮᱯᱟᱞ, ᱥᱨᱤᱞᱚᱝᱠᱟ ᱟᱨ ᱢᱟᱞᱫᱤᱵᱷᱥ, ᱱᱩᱠᱩ ᱢᱚᱬᱮ ᱜᱚᱴᱟᱝ ᱴᱤᱢ ᱠᱚ ᱛᱟᱦᱮᱸ ᱠᱟᱱᱟ᱾ ᱟᱨ ᱢᱚᱬᱮ ᱜᱚᱴᱟᱝ ᱴᱤᱢ ᱢᱩᱫᱽᱨᱮ ᱤᱱᱰᱤᱭᱟ ᱜᱮ ᱪᱟᱢᱯᱤᱭᱟᱱ ᱠᱚ ᱵᱮᱱᱟᱣ ᱠᱟᱱᱟ᱾ ᱧᱮᱞ ᱠᱟᱫᱟ ᱵᱚᱱ ᱜᱞᱳᱵᱟᱞ ᱟᱯᱰᱮᱴ ᱨᱮᱱᱟᱜ ᱠᱷᱚᱵᱚᱨ ᱠᱚ᱾ ᱛᱮᱦᱮᱧ ᱫᱚ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱭᱟᱜ᱾ ᱯᱚᱨᱮᱨ ᱦᱟᱯᱛᱟ ᱟᱨᱚ ᱱᱚᱣᱟ ᱚᱠᱛᱚ ᱨᱮᱜᱮᱧ ᱨᱩᱣᱟᱹᱲ ᱦᱤᱡᱩᱜᱼᱟ᱾ ᱧᱮᱞ ᱞᱮᱠᱟ ᱜᱮ ᱛᱟᱦᱮᱱ ᱯᱮ ᱴᱨᱟᱭᱤᱵᱽ ᱴᱤᱵᱷᱤ ᱟᱨ ᱥᱟᱱᱟᱢ ᱠᱚᱜᱮ ᱵᱮᱥ ᱛᱟᱦᱮᱱ ᱯᱮ, ᱵᱷᱟᱜᱮ ᱛᱟᱦᱮᱱ ᱯᱮ᱾ ᱢᱟ ᱮᱱᱠᱷᱟᱱ ᱡᱚᱦᱟᱨ᱾